ᱱᱩᱭ ᱥᱟᱞᱟ ᱨᱩᱸᱰᱟᱹᱢ ᱧᱮᱞᱮ ᱠᱟᱱᱟ ᱥᱮ? ᱟᱢ ᱚᱠᱟ ᱞᱮᱠᱟ ᱜᱟᱫᱷᱟ ᱞᱮᱠᱟᱭ ᱜᱤᱛᱤᱡ ᱟᱠᱟᱱᱟ᱾ ᱵᱟᱝᱠᱷᱟᱱ ᱚᱱᱟ ᱪᱩᱞᱦᱟᱹ ᱛᱟᱞᱟ ᱨᱮᱦᱚᱸ ᱪᱷᱩᱴᱟᱹᱜ ᱢᱮ᱾ ᱮᱭ, ᱵᱟᱹᱵᱩᱭᱟ᱾ ᱦᱮᱸ? ᱟᱫᱚᱢ ᱜᱤᱛᱤᱡ ᱟᱠᱟᱱ ᱫᱚ, ᱟᱫᱚᱢ ᱵᱮᱨᱮᱫᱼᱟ ᱥᱮ ᱵᱟᱝᱟ ᱛᱮᱦᱮᱧ ᱫᱚ? ᱪᱮᱫ ᱤᱧ ᱪᱤᱠᱟᱹᱭᱟ ᱵᱮᱨᱮᱫ ᱠᱟᱛᱮ? ᱢᱟᱱᱮ ᱠᱟᱹᱢᱤ ᱵᱟᱢ ᱧᱮᱞ ᱧᱟᱢᱮᱫᱼᱟ ᱥᱮ? ᱪᱮᱫ ᱤᱧ ᱪᱤᱠᱟᱹᱭᱟ ᱵᱟ? ᱭᱟ, ᱫᱤᱱ ᱵᱮᱲᱟ ᱱᱤᱛᱚᱜ 7:30 ᱮᱱ ᱫᱚ, ᱟᱫᱚ ᱪᱮᱫ ᱮᱢ ᱪᱤᱠᱟᱹᱭᱟ? ᱢᱟᱱᱮ ᱫᱤᱱ ᱥᱟᱨᱟᱢ ᱜᱤᱛᱤᱡ ᱞᱮᱱᱟ ᱵᱮᱥᱮᱢ ᱵᱩᱡᱷᱟᱹᱣᱟ? ᱮ ᱵᱟ, ᱧᱮᱞ ᱢᱮ, ᱦᱩᱲᱩ ᱵᱚᱱ ᱪᱟᱥ ᱞᱮᱜᱼᱟ᱾ ᱦᱮᱸ᱾ ᱚᱱᱟ ᱦᱚᱸ ᱱᱚᱜᱼᱚᱭ ᱦᱟᱸᱜ ᱵᱚᱱ ᱨᱟᱠᱟᱵ ᱠᱮᱜᱼᱟ᱾ ᱦᱮᱸ᱾ ᱫᱟᱞ ᱠᱚᱦᱚᱸ ᱪᱟᱵᱟ ᱟᱠᱟᱱᱟ᱾ ᱪᱮᱫ ᱡᱮ ᱠᱟᱹᱢᱤ ᱢᱮᱱᱟᱜᱼᱟ, ᱤᱧ ᱜᱚᱲᱚ, ᱤᱧ ᱪᱩᱞᱦᱟᱹᱧ ᱛᱟᱲᱟᱣᱟ ᱥᱮ ᱪᱮᱫ? ᱟᱫᱚ ᱪᱩᱞᱦᱟᱹ ᱛᱟᱲᱟᱣ ᱫᱚ ᱵᱟᱝ ᱜᱟᱱᱚᱜᱼᱟ, ᱪᱷᱩᱴᱟᱹᱜ ᱠᱟᱱᱟ ᱥᱮ ᱟᱢ ᱛᱟᱲᱟᱣ ᱞᱮᱠᱟᱱ ᱪᱩᱞᱦᱟᱹ? ᱜᱤᱛᱤᱡ ᱡᱤᱨᱟᱹᱣ ᱦᱚᱪᱚᱧ᱾ ᱭᱟ, ᱜᱤᱛᱤᱡ ᱡᱤᱨᱟᱹᱣ ᱫᱚ ᱵᱟᱝᱟ, 7:30 ᱮᱱᱟ, ᱛᱮᱦᱮᱧ ᱫᱚ ᱦᱟᱴ ᱥᱮᱱ ᱪᱟᱞᱟᱜ ᱢᱮ, ᱪᱮᱫ ᱵᱚ ᱡᱚᱢᱟ? ᱤᱧ ᱦᱟᱴᱤᱧ ᱪᱟᱞᱟᱜᱼᱟ᱾ ᱟᱫᱚ ᱚᱠᱚᱭ ᱪᱟᱞᱟᱜ? ᱤᱧ ᱪᱟᱞᱟᱜ᱾ ᱫᱮ ᱯᱩᱭᱥᱟᱹ ᱫᱮ᱾ ᱪᱮᱫ ᱯᱩᱭᱥᱟᱹ? ᱦᱟᱴᱤᱧ ᱪᱟᱞᱟᱜ ᱫᱚ᱾ ᱦᱟᱴᱤᱧ ᱪᱟᱞᱟᱜ, ᱭᱟ, ᱟᱢ ᱟᱹᱜᱩᱭ ᱢᱮ, ᱟᱫᱚ ᱱᱮᱛᱟᱨ ᱫᱷᱟᱹᱵᱤᱡ ᱤᱧ ᱟᱹᱥᱩᱞ ᱠᱮᱭᱟ ᱥᱮ᱾ ᱵᱟᱹᱧ ᱪᱟᱞᱟᱜᱼᱟ᱾ ᱵᱟᱝ ᱪᱟᱞᱟᱜ ᱢᱟᱱᱮ? ᱤᱧ ᱫᱚ ᱯᱩᱭᱥᱟᱹ ᱫᱚ ᱩᱠᱩᱨᱤᱡ ᱛᱤᱧ? ᱭᱟ, ᱟᱫᱚ ᱚᱠᱟᱨᱮᱢ ᱧᱟᱢᱟ ᱚᱱᱟ ᱫᱚ ᱤᱧ ᱫᱚ ᱪᱮᱫ ᱞᱮᱠᱟᱨᱤᱧ ᱵᱟᱲᱟᱭᱟ? ᱟᱢ ᱫᱚ ᱭᱟ, ᱠᱟᱹᱢᱤ ᱢᱟ ᱵᱟᱢ ᱪᱟᱞᱟᱜ, ᱱᱚᱝᱠᱟ ᱫᱤᱱ ᱥᱟᱨᱟᱢ ᱜᱤᱛᱤᱡ ᱠᱚᱜᱼᱟ᱾ ᱵᱤᱸᱰᱟᱹ ᱫᱟᱞᱮᱢ ᱪᱟᱵᱟ ᱜᱚᱫ ᱠᱮᱫ, ᱵᱤᱸᱰᱟᱹᱢ ᱨᱟᱠᱟᱵ ᱪᱟᱵᱟ ᱠᱮᱫ, ᱟᱫᱚᱢ ᱜᱤᱛᱤᱡ ᱠᱚᱜᱼᱟ᱾ ᱭᱟ, ᱯᱩᱭᱥᱟᱹᱢ ᱟᱹᱜᱩᱭᱟ, ᱩᱛᱩ, ᱭᱟ, ᱵᱟᱹᱦᱩᱢ ᱟᱹᱜᱩ ᱟᱠᱟᱫᱮ ᱫᱚ᱾ ᱤᱧ ᱡᱮ ᱛᱤᱱᱟᱹᱜ ᱴᱮᱱᱥᱚᱱ ᱨᱮ ᱢᱤᱱᱟᱹᱧᱟ, ᱱᱟᱣᱟ ᱱᱟᱣᱟᱧ ᱵᱟᱯᱞᱟ ᱟᱠᱟᱱᱟ, ᱚᱱᱟᱢ ᱵᱩᱡᱷᱟᱹᱣ ᱫᱟᱲᱮᱭᱟᱜ ᱠᱟᱱᱟ? ᱭᱟ, ᱚᱱᱟ ᱜᱮ ᱞᱟᱹᱭ, ᱵᱟᱯᱞᱟᱭᱮᱱ ᱫᱚᱢ, ᱟᱫᱚ ᱪᱮᱫ ᱮᱢ ᱩᱛᱩᱭᱟ? ᱩᱱᱤ ᱫᱚ ᱩᱛᱩ ᱠᱚᱫᱚ ᱵᱟᱢ ᱠᱤᱨᱤᱧ ᱟᱹᱜᱩᱣᱟᱭᱟ᱾ ᱵᱟᱯᱞᱟ ᱥᱚᱸᱜᱮ ᱟᱫᱚ ᱤᱧ ᱡᱚᱛᱚ ᱫᱟᱭᱤᱛᱛᱚ ᱤᱧ᱾ ᱵᱟᱝ, ᱟᱢ ᱵᱮᱨᱮᱫ ᱢᱮᱥᱮ, ᱚᱱᱟ ᱜᱤᱛᱤᱡ ᱠᱷᱚᱱ ᱪᱮᱫ ᱮᱢ ᱵᱚᱜᱚᱨ ᱵᱚᱜᱚᱨ ᱵᱟᱝᱟ, ᱠᱟᱱᱟ? ᱵᱟᱯᱞᱟᱭᱮᱱᱟᱹᱧ ᱢᱮᱱᱛᱮ ᱟᱫᱚ ᱡᱚᱛᱚ ᱫᱟᱭᱤᱛᱛᱚ ᱤᱧ ᱢᱟ᱾ ᱟᱫᱚ ᱚᱠᱚᱭ ᱡᱟᱛᱮ? ᱟᱫᱚ ᱤᱧ ᱱᱮᱛᱟᱨ ᱦᱚᱸ ᱤᱧᱤᱧ ᱟᱹᱥᱩᱞ ᱯᱮᱭᱟ ᱥᱮ? ᱢᱟᱱᱮ ᱟᱢᱤᱧ ᱟᱹᱥᱩᱞ ᱢᱮᱭᱟ, ᱟᱢ ᱵᱟᱹᱦᱩᱧ ᱟᱹᱥᱩᱞᱮᱭᱟ, ᱟᱫᱚ ᱢᱤᱥᱨᱟ ᱢᱮᱱᱟᱭ ᱜᱮ, ᱟᱹᱣᱨᱤ ᱡᱟᱢᱟᱭᱟ, ᱩᱱᱤᱧ ᱟᱹᱥᱩᱞᱮ, ᱢᱟᱱᱮ ᱤᱧ ᱜᱮ ᱫᱤᱱ ᱦᱤᱞᱳᱜ ᱠᱟᱹᱢᱤᱭᱟ ᱥᱮ? ᱱᱮᱛᱟᱨ ᱫᱷᱟᱹᱵᱤᱡ ᱢᱟᱱᱮ ᱤᱧ ᱜᱮ ᱠᱷᱟᱴᱟᱜ ᱤᱧ ᱪᱟᱞᱟᱜᱼᱟ ᱥᱮ? ᱦᱮᱸ᱾ ᱟᱫᱚ ᱟᱞᱚᱯᱮ ᱵᱷᱮᱡᱟ ᱵᱟᱲᱟᱭᱤᱧᱟ᱾ ᱡᱷᱟᱹᱱᱴᱤ ᱠᱚᱫᱚ ᱨᱟᱹᱯᱩᱫ ᱪᱟᱵᱟᱭᱮᱱᱟ, ᱚᱱᱮ ᱚᱱᱠᱟᱢ ᱤᱭᱟᱹ ᱵᱟᱲᱟ ᱠᱟᱜ ᱛᱮᱢ, ᱛᱟᱯᱟᱜ ᱞᱟᱴᱷᱟ ᱵᱟᱲᱟ ᱠᱟᱜ ᱛᱮᱢ, ᱟᱫᱚ ᱚᱱᱟ ᱤᱭᱟᱹ ᱦᱚᱸ, ᱠᱷᱩᱪᱤ ᱠᱚᱦᱚᱸ ᱵᱟᱢ ᱵᱮᱨᱮᱫ ᱠᱟᱜᱼᱟ ᱥᱮ ᱤᱭᱟᱹ ᱦᱚᱸ ᱵᱟᱢ ᱛᱚᱞ ᱠᱟᱜᱼᱟ᱾ ᱠᱷᱩᱪᱤ ᱫᱚ ᱚᱠᱚᱭ ᱟᱹᱜᱩᱭᱟ? ᱮ ᱜᱚ, ᱦᱮᱸ? ᱮ ᱵᱟ, ᱪᱮᱫ ᱵᱤᱱ ᱦᱩᱨᱤ ᱠᱟᱜᱼᱟ ᱚᱱᱠᱟ ᱫᱚ? ᱪᱮᱫ ᱤᱧ ᱦᱩᱨᱤ ᱠᱟᱜ? ᱟᱫᱚ ᱟᱹᱵᱤᱱ ᱢᱟᱵᱤᱱ ᱫᱟᱹᱲ ᱦᱮᱡ ᱚᱱᱟ ᱴᱷᱟᱠ ᱴᱷᱟᱠ, ᱵᱮᱥ ᱛᱮᱦᱚᱸ ᱵᱟᱹᱵᱤᱱ ᱵᱟᱯᱞᱟᱭᱟ ᱢᱮᱱᱛᱮ, ᱚᱱᱟ ᱦᱚᱸ ᱵᱟᱹᱵᱤᱱ ᱟᱸᱡᱚᱢ ᱞᱮᱫ᱾ ᱟᱫᱚ ᱟᱡ ᱜᱮ ᱟᱹᱜᱩ ᱠᱮᱫ ᱞᱤᱧ ᱫᱚ ᱟᱹᱞᱤᱧ ᱪᱮᱫ ᱤᱧ ᱞᱟᱹᱭᱟ? ᱟᱫᱚ ᱱᱤᱛᱚᱜ ᱪᱮᱫ ᱦᱟᱴ ᱵᱟᱹᱵᱤᱱ ᱵᱷᱮᱡᱟᱭ ᱠᱟᱱᱟ? ᱪᱮᱫ ᱦᱟᱴ ᱱᱤᱛᱚᱜ ᱵᱤᱱ ᱩᱛᱩᱭᱟ? ᱯᱩᱭᱥᱟᱹ ᱠᱷᱟᱹᱛᱤᱨ ᱡᱚᱛᱚ ᱥᱚᱢᱚᱥᱥᱟ ᱦᱩᱭᱩᱜ ᱠᱟᱱᱟ᱾ ᱦᱚᱞᱟ ᱢᱮᱭᱟᱝ ᱢᱟᱦᱫᱮᱨ ᱠᱷᱚᱱᱟᱜ ᱵᱮᱜᱽ ᱠᱚ, ᱚᱱᱟ ᱠᱚ ᱩᱰᱩᱠᱟᱹᱧ ᱢᱮ, ᱤᱧᱟᱹᱜ ᱞᱩᱜᱽᱲᱤ ᱞᱟᱯᱚ ᱡᱟᱦᱟᱸ ᱦᱮᱱᱟᱜᱼᱟ, ᱤᱧ ᱛᱮᱦᱮᱧ ᱧᱤᱫᱟᱹ ᱠᱷᱚᱱ ᱜᱮ ᱤᱧ ᱛᱟᱢᱤᱞᱱᱟᱰᱩᱧ ᱥᱮᱱᱚᱜ᱾ ᱭᱟ, ᱡᱟᱦᱟᱸ ᱨᱮᱜᱮᱢ ᱪᱟᱞᱟᱜ, ᱯᱩᱭᱥᱟᱹ᱾ ᱛᱟᱢᱤᱞᱱᱟᱰᱩ ᱪᱮᱫᱟᱜ ᱮᱢ ᱪᱟᱞᱟᱜᱼᱟ? ᱟᱫᱚ ᱵᱟᱭ ᱪᱟᱞᱟᱜ᱾ ᱤᱧ ᱫᱚ ᱪᱮᱫ ᱤᱧ ᱪᱤᱠᱟᱹᱭᱟ ᱚᱲᱟᱜ ᱨᱮᱫᱚ? ᱪᱮᱫ ᱮᱢ ᱪᱤᱠᱟᱹᱭᱟ ᱚᱲᱟᱜ ᱨᱮ? ᱟᱫᱚ ᱚᱱᱟ ᱩᱛᱩ ᱵᱩᱞᱩᱝ ᱠᱚᱫᱚ ᱵᱟᱹᱱᱩᱜ ᱟᱹᱱᱤᱡ, ᱟᱫᱚ ᱚᱲᱟᱜ ᱨᱮ ᱜᱤᱛᱤᱡ ᱞᱮᱱᱠᱷᱟᱱ ᱦᱩᱭᱩᱜᱼᱟ, ᱟᱹᱵᱤᱱ ᱜᱮ ᱦᱚᱨᱦᱚ ᱠᱚᱵᱤᱱ ᱥᱮ᱾ ᱟᱫᱚ ᱤᱧ ᱫᱚ ᱮᱠᱞᱟ ᱫᱚ ᱚᱲᱟᱜ ᱨᱮᱫᱚ ᱵᱟᱹᱧ ᱛᱟᱦᱮᱱᱟ, ᱟᱢ ᱛᱮ ᱤᱫᱤ ᱛᱚᱨᱟᱧ ᱢᱮ, ᱵᱟᱠᱷᱟᱱ ᱫᱚ ᱟᱞᱮ ᱚᱲᱟᱜ ᱤᱫᱤ ᱛᱚᱨᱟᱧ ᱢᱮ᱾ ᱛᱟᱢᱤᱞᱱᱟᱰᱩ ᱨᱮ ᱛᱟᱢᱤᱞ ᱛᱮᱠᱚ ᱨᱚᱲᱟ, ᱚᱱᱟᱢ ᱵᱟᱲᱟᱭᱟ? ᱵᱟᱹᱧ ᱵᱟᱲᱟᱭᱟ, ᱟᱫᱚ ᱚᱲᱟᱜ ᱨᱮᱫᱚ ᱮᱠᱞᱟᱧ ᱛᱟᱦᱮᱸ ᱠᱚᱜ ᱫᱚ᱾ ᱮᱠᱞᱟᱢ ᱛᱟᱦᱮᱸ ᱠᱚᱜᱼᱟ, ᱟᱫᱚ ᱤᱧ ᱠᱟᱹᱢᱤ ᱯᱩᱭᱥᱟᱹᱧ ᱵᱷᱮᱡᱟ ᱥᱮ᱾ ᱟᱫᱚ ᱱᱟᱣᱟ ᱱᱟᱣᱟ ᱞᱤᱧ ᱵᱟᱯᱞᱟ ᱟᱠᱟᱱᱟ, ᱟᱨᱦᱚᱸ ᱵᱟᱦᱨᱮ ᱵᱤᱱ ᱵᱷᱮᱡᱟ ᱟᱫᱚ ᱡᱩᱫᱤ ᱤᱧᱤᱧ ᱛᱟᱦᱮᱱ ᱠᱟᱱᱟ, ᱢᱟᱱᱮ ᱱᱩᱜᱼᱩᱭ ᱚᱠᱟ ᱞᱮᱠᱟᱭ ᱨᱚᱲᱮᱫᱼᱟᱭ ᱟᱨ ᱱᱩᱭ᱾ ᱡᱷᱟᱹᱱᱴᱤ ᱠᱚ ᱵᱟᱝ ᱮᱴᱮᱫ ᱠᱟᱱᱟ, ᱪᱮᱫ ᱯᱩᱭᱥᱟᱹ ᱛᱮ ᱮᱴᱮᱫᱚᱜ, ᱪᱮᱫ ᱯᱩᱭᱥᱟᱹ ᱛᱮᱵᱤᱱ ᱢᱩᱞᱤᱭᱟᱹ ᱠᱚᱣᱟ? ᱚᱱᱟ ᱠᱚᱫᱚ ᱛᱟᱭᱚᱢ ᱛᱮ ᱦᱟᱸᱜ ᱵᱚ ᱮᱴᱮᱫᱟ, ᱮ ᱵᱟ, ᱟᱢ ᱫᱚ, ᱮ ᱵᱟ, ᱟᱢ ᱫᱚ ᱤᱭᱟᱹ ᱡᱟᱸᱜᱟ ᱫᱚ ᱤᱭᱟᱹᱧ ᱛᱟᱢᱟ᱾ ᱪᱤᱠᱟᱹᱭᱮᱱᱟ? ᱟᱫᱚ ᱤᱭᱟᱹ ᱡᱟᱸᱜᱟ ᱵᱟᱝ ᱪᱷᱚᱴᱟᱜ ᱛᱤᱧᱟᱹ, ᱤᱭᱟᱹ ᱵᱟᱯᱞᱟᱭᱮᱱᱟ ᱪᱮᱫ ᱠᱷᱟᱹᱛᱤᱨ? ᱚᱱᱟ ᱠᱟᱹᱢᱤ ᱫᱚ ᱟᱹᱣᱨᱤᱢ ᱠᱟᱱᱟ, ᱚᱲᱟᱜ ᱨᱮ 1 ᱴᱟᱠᱟ ᱵᱟᱹᱱᱩᱜ ᱟᱹᱱᱤᱡ᱾ ᱵᱮᱥ ᱜᱮᱭᱟᱢ, ᱦᱟᱴᱟ ᱠᱟᱴᱟ ᱦᱚᱲ᱾ ᱭᱟ, ᱢᱟᱫᱷᱮᱨ ᱦᱤᱞᱳᱜ ᱠᱟᱱᱟ ᱯᱮᱸᱭᱟᱡᱽ ᱥᱟᱞᱟᱜ ᱵᱚ ᱡᱚᱢᱟ, ᱦᱟᱲᱟᱢ ᱦᱚᱲ ᱤᱧ ᱯᱮᱸᱭᱟᱡᱽ ᱥᱟᱞᱟᱜ ᱤᱧ ᱡᱚᱢᱟ ᱥᱮ ᱫᱤᱱ ᱦᱤᱞᱳᱜ᱾ ᱮ ᱜᱚ, ᱵᱟᱦᱨᱮ ᱫᱚ ᱟᱞᱚᱢ ᱪᱟᱞᱟᱜᱼᱟ᱾ ᱦᱟᱨᱟ ᱠᱮᱫ ᱯᱮᱭᱟᱹᱧ, ᱵᱩᱨᱩ ᱠᱮᱫ ᱯᱮᱭᱟᱹᱧ, ᱱᱤᱛᱚᱜ ᱤᱧ ᱯᱮᱸᱭᱟᱡᱽ ᱥᱟᱞᱟᱜ ᱟᱨᱮ ᱱᱩᱭ ᱚᱠᱟ ᱞᱮᱠᱟᱭ ᱨᱚᱲᱮᱫᱼᱟ? ᱟᱨᱮ ᱱᱤᱛᱚᱜ ᱛᱚᱵᱮ ᱤᱧ ᱛᱟᱢᱤᱞᱱᱟᱰᱩ ᱟᱞᱮ ᱚᱲᱟᱜ ᱤᱫᱤ ᱦᱚᱴᱚ ᱠᱟᱹᱧ ᱢᱮ᱾ ᱪᱮᱫᱟᱜ ᱮᱢ ᱵᱟᱯᱞᱟ ᱜᱚᱫ ᱮᱱᱟ? ᱚᱱᱠᱟ ᱠᱟᱛᱷᱟ ᱫᱚ ᱟᱞᱚᱢ ᱞᱟᱹᱭᱟ᱾ ᱢᱟ ᱱᱩᱭ ᱟᱹᱜᱩ ᱠᱮᱫ ᱤᱫᱤ ᱦᱚᱴᱚ ᱠᱟᱜ ᱢᱮ᱾ ᱦᱮᱸ᱾ ᱢᱟ ᱤᱫᱤ᱾ ᱟᱢ ᱞᱚᱜᱚᱱ ᱵᱮᱜᱽ ᱩᱰᱩᱠ ᱛᱟᱢ ᱟᱨ ᱤᱭᱟᱹ ᱡᱟᱦᱟᱸ ᱨᱮᱜᱮᱢ ᱪᱟᱞᱟᱣ ᱮᱱ, ᱯᱩᱭᱥᱟᱹ ᱠᱚᱫᱚ ᱵᱟᱹᱧ ᱵᱷᱮᱡᱟᱭᱟ᱾ ᱪᱮᱫᱟᱜ ᱵᱟᱢ ᱵᱷᱮᱡᱟᱭᱟ? ᱟᱨ ᱪᱮᱫ ᱛᱟᱦᱞᱮ ᱱᱚᱰᱮ ᱫᱚ ᱥᱚᱝᱥᱟᱨ ᱥᱮᱴᱮᱨ ᱟᱹᱣᱨᱤ ᱥᱮᱴᱮᱨ ᱨᱮᱜᱮ ᱚᱸᱰᱮ ᱟᱱᱫᱷᱨᱚ ᱯᱨᱚᱫᱮᱥ ᱵᱚᱰᱟᱨ ᱵᱟᱹᱧ ᱯᱟᱨᱚᱢ ᱠᱟᱜ, ᱯᱷᱳᱱ ᱜᱚᱫᱟ ᱦᱟᱸᱜ ᱱᱟᱰᱮ ᱤᱭᱟᱹ, ᱱᱟᱰᱮ ᱰᱟᱹᱝᱨᱤᱭᱟᱭ ᱤᱭᱟᱹ ᱟᱠᱟᱱ ᱛᱟᱵᱚᱱᱟ, ᱩᱱᱟᱹᱜ ᱡᱷᱟᱹᱞ ᱨᱟᱱ ᱠᱤᱨᱤᱧ ᱦᱩᱭᱩᱜᱼᱟ᱾ ᱭᱟ, ᱩᱱᱟᱹᱜ ᱡᱷᱟᱹᱞ ᱫᱚ ᱪᱟᱞᱟᱜ ᱫᱚ ᱚᱠᱚᱭ ᱢᱮᱛᱟᱢ ᱠᱟᱱᱟ? ᱭᱟ, ᱦᱟᱱᱟ ᱵᱟᱡᱟᱨ ᱥᱮᱱ ᱵᱟᱢ ᱪᱟᱞᱟᱜ ᱠᱟᱱᱟ ᱯᱟᱠᱟ ᱠᱟᱹᱢᱤ ᱛᱟᱹᱱᱤᱡ? ᱩᱱᱠᱩ ᱠᱚᱲᱟ ᱠᱚᱠᱚ ᱪᱟᱞᱟᱜ ᱠᱟᱱᱟ, ᱟᱵᱚ ᱛᱮ ᱩᱱᱠᱩ ᱵᱟᱢ ᱵᱷᱮᱡᱟᱭᱮᱫ ᱠᱚᱣᱟ, ᱯᱟᱠᱟ ᱠᱟᱹᱢᱤ ᱨᱮ ᱵᱟᱢ ᱯᱟᱸᱡᱟᱭᱮᱫ ᱠᱚᱣᱟ? ᱯᱩᱭᱥᱟᱹ ᱨᱮᱜᱩᱞᱟᱨ ᱵᱟᱝ ᱧᱟᱢᱚᱜᱼᱟ᱾ ᱭᱟ, ᱡᱟᱦᱟᱸᱭ ᱦᱟᱴ ᱨᱮ ᱢᱤᱫ ᱫᱷᱟᱣ ᱛᱚᱠᱚ ᱧᱟᱢᱮᱫ᱾ ᱟᱫᱚ ᱩᱱᱟᱹᱜ ᱠᱟᱛᱷᱟ ᱫᱚ ᱟᱞᱚᱯᱮ ᱢᱮᱥᱮᱡᱟ᱾ ᱚᱠᱟ ᱛᱮ ᱟᱫᱚ? ᱴᱟᱺᱰᱤ ᱡᱚᱝ ᱫᱚ ᱵᱟᱹᱧ ᱥᱮᱱᱚᱜᱼᱟ᱾ ᱟᱢ ᱞᱚᱜᱚᱱ ᱪᱟᱞᱟᱜ ᱛᱮ, ᱤᱭᱟᱹ, ᱥᱚᱡᱚᱜ ᱛᱮ ᱞᱚᱜᱚᱱ ᱠᱟᱹᱢᱤ ᱪᱟᱞᱟᱜ ᱢᱮᱱᱛᱮ ᱦᱟᱴᱤᱧ ᱵᱷᱮᱡᱟ ᱠᱮᱫᱮ ᱠᱷᱟᱱ ᱠᱟᱹᱢᱤ ᱩᱭᱦᱟᱹᱨ ᱜᱚᱫ ᱠᱮᱫ, ᱠᱟᱹᱢᱤ ᱪᱟᱞᱟᱜᱼᱟ, ᱛᱟᱢᱤᱞᱱᱟᱰᱩ ᱪᱟᱞᱟᱣ ᱜᱚᱫᱚᱜᱼᱟ᱾ ᱩᱫᱷᱟᱹᱨ ᱠᱚᱛᱮ ᱫᱚ ᱦᱟᱴ ᱠᱚᱨᱮ ᱫᱚ ᱵᱟᱠᱚ ᱮᱢᱚᱜ ᱠᱟᱱᱟ᱾ ᱩᱫᱷᱟᱹᱨ ᱠᱚᱛᱮ? ᱭᱟ, ᱢᱟᱲᱟᱝ ᱦᱚᱞᱟ ᱢᱟᱦᱫᱮᱨ ᱠᱷᱚᱱᱮᱢ ᱠᱟᱹᱢᱤ ᱠᱟᱜ ᱥᱮ, ᱛᱮᱦᱮᱧ ᱫᱚ ᱮᱢᱟᱢᱟ ᱠᱚ? ᱛᱮᱦᱮᱧ ᱛᱮᱫᱚᱢ ᱧᱟᱢ ᱠᱮᱭᱟ ᱯᱩᱭᱥᱟᱹ᱾ ᱦᱮᱸ? ᱠᱷᱟᱹᱞᱤ ᱟᱯᱱᱟᱨ, ᱦᱮᱸ? ᱯᱩᱭᱥᱟᱹ ᱫᱚ ᱦᱮᱸ? ᱦᱮᱸ᱾ ᱫᱟᱹᱲ ᱦᱮᱡ ᱜᱚᱫ ᱮᱱᱟ ᱢᱤᱫᱴᱮᱡ ᱯᱟᱹᱱᱰᱨᱤ, ᱮ ᱵᱟ, ᱯᱩᱭᱥᱟᱹ ᱫᱚ ᱦᱮᱸ᱾ ᱭᱟ, ᱱᱮᱛᱟᱨ ᱦᱚᱸ ᱩᱱᱟᱹᱜ ᱥᱟᱞᱮᱢ ᱦᱟᱨᱟᱭᱮᱱ ᱫᱚ, ᱱᱮᱛᱟᱨ ᱦᱚᱸ ᱤᱧ ᱜᱤᱧ ᱟᱫᱚ ᱮᱢᱟᱢᱟ᱾ ᱤᱧ ᱫᱚ ᱤᱧ ᱠᱟᱹᱢᱤᱧ ᱪᱟᱞᱟᱜᱼᱟ ᱥᱮ? ᱟᱫᱚ ᱚᱠᱚᱭ ᱪᱟᱞᱟᱜᱼᱟ? ᱟᱫᱚ ᱵᱤᱞᱟᱹᱛ ᱠᱟᱹᱢᱤ ᱠᱚ ᱪᱟᱞᱟᱣᱮᱱᱟ, ᱵᱟᱢ ᱪᱟᱞᱟᱣᱮᱱᱟ? ᱫᱟᱫᱟ ᱫᱚ ᱤᱱᱟᱹ ᱢᱟᱲᱟᱝ ᱦᱟᱲᱟᱢ, ᱢᱟᱱᱮ ᱦᱟᱲᱟᱢ ᱦᱟᱨᱟᱞ ᱩᱱᱤ ᱫᱚ ᱵᱟᱭ ᱪᱟᱞᱟᱜ ᱠᱟᱱᱟ᱾ ᱵᱟᱯᱞᱟᱭᱮᱱ ᱫᱚᱭ ᱵᱟᱹᱦᱩ ᱟᱹᱜᱩ ᱠᱮᱫᱮᱭᱟ᱾ ᱟᱫᱚ ᱟᱢ ᱪᱮᱫ ᱮᱢ ᱞᱟᱹᱭᱮᱜᱼᱟ? ᱠᱟᱹᱢᱤ ᱦᱚᱸ ᱪᱟᱞᱟᱜ ᱢᱮᱠᱷᱟᱱ ᱚᱱᱛᱮ ᱨᱤᱧ ᱡᱟᱶᱟᱭ ᱢᱮᱠᱷᱟᱱ ᱚᱱᱟ ᱦᱚᱸᱢ ᱞᱟᱹᱭᱟ ᱡᱟᱶᱟᱭᱮᱱᱟ᱾ ᱟᱫᱚ ᱟᱢ ᱦᱚᱸ ᱡᱟᱢᱟᱭᱚᱜ ᱥᱟᱱᱟ ᱢᱮ, ᱪᱟᱞᱟᱜ ᱢᱮ ᱛᱚᱵᱮ, ᱡᱟᱢᱟᱭᱚᱜ ᱢᱮ᱾ ᱟᱨ ᱤᱧ ᱚᱱᱟ ᱫᱚ ᱵᱟᱹᱧ ᱠᱟᱱᱟ᱾ ᱵᱮᱥᱟᱜ ᱢᱮᱛᱟᱭ ᱠᱟᱱᱟ, ᱭᱟ, ᱟᱢ ᱛᱤᱱᱟᱹᱜ ᱯᱩᱭᱥᱟᱹᱢ ᱫᱚᱨᱠᱟᱨᱚᱜᱼᱟ? ᱟᱢ ᱩᱱᱟᱹᱜ ᱢᱟᱨᱟᱝ ᱦᱚᱲ, ᱤᱱᱟᱹᱜ ᱫᱚ ᱡᱟᱦᱟᱸ ᱥᱮᱱ ᱱᱟᱞᱦᱟ ᱠᱟᱹᱢᱤ, ᱢᱟᱱᱮ ᱵᱤᱞᱟᱹᱛ ᱠᱟᱹᱢᱤ ᱠᱚ ᱪᱟᱞᱟᱣ ᱛᱮ ᱤᱱᱟᱹᱜ ᱫᱚ ᱵᱟᱢ ᱠᱤᱨᱤᱧ ᱡᱚᱝᱟ? ᱠᱟᱹᱢᱤᱧ ᱪᱟᱞᱟᱜ ᱨᱮ ᱡᱟᱶᱟᱭ ᱠᱷᱟᱱ ᱪᱮᱫ ᱦᱟᱸᱜ ᱞᱮᱢ ᱱᱟᱦᱟᱜ ᱢᱮᱱᱟ? ᱟᱫᱚ ᱡᱮ ᱠᱟᱹᱢᱤ ᱠᱚ ᱪᱟᱞᱟᱜ ᱠᱟᱱᱟ, ᱩᱱᱠᱩ ᱫᱚ ᱠᱷᱟᱹᱞᱤ ᱡᱟᱢᱟᱭᱚᱜ ᱜᱮᱠᱚ ᱪᱟᱞᱟᱜ ᱠᱟᱱᱟ᱾ ᱦᱮᱸ? ᱩᱱᱠᱩ ᱩᱱᱟᱹᱜ ᱫᱚᱠᱚ ᱠᱟᱹᱢᱤ ᱟᱹᱜᱩ ᱛᱮ ᱦᱚᱲ ᱠᱚ ᱡᱚᱢ ᱧᱩᱭᱮᱫ ᱫᱚ, ᱩᱱᱠᱩ ᱫᱚᱠᱚ ᱡᱟᱢᱟᱭᱚᱜ ᱠᱟᱱᱟ᱾ ᱟᱫᱚ ᱵᱟᱠᱚ ᱡᱟᱶᱟᱭᱚᱜ ᱠᱟᱱᱟ? ᱡᱟᱢᱟᱭ ᱠᱚᱢ ᱠᱷᱟᱹᱞᱤ ᱟᱢ ᱜᱮᱠᱚ ᱟᱹᱛᱠᱤᱨ ᱵᱟᱲᱟᱭᱮᱫ ᱢᱮᱭᱟ ᱵᱟ? ᱟᱫᱚ ᱟᱢ ᱦᱮᱱᱟᱜ ᱢᱮ ᱫᱚ, ᱤᱱᱟᱹᱜ ᱦᱟᱴᱟ ᱠᱟᱴᱟᱢ ᱧᱮᱞᱚᱜ ᱠᱟᱱᱟ, ᱟᱫᱚ ᱵᱟᱢ ᱠᱟᱹᱢᱤᱭᱟ ᱥᱮ ᱟᱢ ᱫᱚ? ᱠᱚᱢ ᱠᱷᱟᱹᱞᱤ ᱟᱹᱰᱤ ᱦᱟᱴᱟ ᱠᱟᱴᱟᱢ ᱧᱮᱞ ᱧᱟᱢᱤᱧ ᱠᱟᱱᱟ ᱜᱮᱭᱟᱢ, ᱩᱱᱤ ᱤᱭᱟᱹ ᱯᱟᱹᱱᱨᱤ ᱟᱡ ᱵᱟᱵᱟ ᱫᱚ ᱪᱤᱠᱟᱹ ᱦᱟᱲᱟᱢ ᱮᱱᱟ, ᱩᱱᱤ ᱯᱟᱹᱱᱨᱤ ᱪᱟᱞᱟᱜ ᱠᱟᱱᱟ ᱠᱟᱹᱢᱤ, ᱦᱮᱸ? ᱟᱢ, ᱤᱧ ᱠᱚᱫᱚ ᱯᱩᱭᱥᱟᱹ ᱢᱮ, ᱪᱤᱠᱟᱹ ᱠᱮᱭᱟᱢ ᱦᱩᱱᱟᱹᱝ ᱚᱱᱟ ᱯᱩᱭᱥᱟᱹ? ᱦᱟᱴᱤᱧ ᱪᱟᱞᱟᱣ ᱠᱚᱜᱼᱟ ᱪᱤᱠᱟᱹ? ᱤᱧ ᱫᱚ ᱟᱞᱚᱢ ᱠᱚᱭ, ᱦᱟᱹᱱᱤ ᱟᱢ ᱫᱟᱫᱟ ᱠᱚᱭ, ᱤᱧ ᱠᱚᱫᱚ ᱟᱞᱚᱢ ᱠᱚᱭ ᱵᱟᱲᱟᱧᱟ᱾ ᱪᱮᱫ ᱤᱧ ᱠᱷᱟᱹᱞᱤ ᱵᱟ, ᱤᱧ ᱜᱮ ᱠᱷᱟᱹᱞᱤ ᱤᱧ ᱥᱮᱫ ᱜᱮᱢ ᱴᱷᱮᱞᱟᱭᱮᱜᱼᱟ ᱥᱟᱨᱟ ᱜᱷᱟᱹᱲᱤᱡ᱾ ᱴᱷᱮᱞᱟᱣ ᱫᱚ ᱭᱟ, ᱩᱱᱤ ᱢᱤᱥᱨᱟᱢ ᱧᱮᱞᱟᱢ ᱯᱩᱭᱥᱟᱹᱭ ᱠᱷᱚᱡᱚᱜ ᱠᱟᱱᱟ, ᱤᱧ ᱱᱤᱛᱚᱜ ᱦᱟᱲᱟᱢ ᱚᱵᱚᱛᱟᱨ ᱚᱠᱟ ᱡᱮ, ᱩᱱᱤ ᱵᱟᱢ ᱮᱢᱟᱭ ᱠᱟᱱᱟ, ᱟᱢ ᱡᱟᱶᱟᱭ ᱢᱮ, ᱚᱱᱟᱛᱮ ᱠᱟᱹᱢᱤ ᱢᱟᱧ ᱵᱷᱮᱡᱟᱭ ᱢᱮ᱾ ᱤᱧ ᱢᱟᱲᱟᱝ ᱫᱷᱟᱣ ᱱᱚᱣᱟ ᱫᱚᱛᱚ ᱢᱟ ᱤᱧᱤᱧ ᱠᱤᱨᱤᱧ ᱟᱫᱮ ᱛᱟᱦᱮᱸᱫ᱾ ᱟᱫᱚ ᱚᱠᱚᱭ ᱠᱤᱨᱤᱧᱟᱭ? ᱟᱫᱚ ᱴᱚᱞᱟ ᱨᱮᱱ ᱦᱚᱲ ᱠᱚ ᱠᱤᱨᱤᱧᱟᱭ ᱥᱮ? ᱵᱟᱝᱟ, ᱟᱢ ᱠᱟᱱᱟᱢ ᱵᱟᱵᱟ, ᱟᱢ ᱵᱟᱢ ᱠᱤᱨᱤᱧ ᱟᱫᱮᱭᱟ? ᱤᱧ ᱫᱚ ᱛᱤᱱᱟᱹᱜ ᱫᱚ ᱩᱱᱫᱤᱱ ᱠᱷᱚᱱᱤᱧ ᱠᱤᱨᱤᱧ ᱦᱟᱨᱟ ᱠᱮᱫ ᱵᱤᱱ ᱫᱚ, ᱟᱨᱦᱚᱸ ᱱᱤᱛᱚᱜ ᱤᱧ ᱠᱤᱨᱤᱧᱟ᱾ ᱵᱤᱴᱤ, ᱱᱚᱣᱟ ᱥᱟᱵ ᱢᱮ, ᱦᱟᱺᱰᱤ ᱵᱮᱯᱟᱨ ᱢᱮ ᱫᱩ᱾ ᱪᱟᱞᱟᱜ ᱢᱮ᱾ ᱦᱟᱺᱰᱤ ᱯᱮ ᱵᱮᱯᱟᱨ ᱠᱮᱫ, ᱪᱮᱫ ᱯᱮ ᱵᱮᱯᱟᱨ ᱠᱮᱫ, ᱟᱨ ᱤᱧ ᱚᱱᱟ ᱯᱮ ᱞᱟᱹᱭᱟᱹᱧᱟ ᱥᱮ? ᱵᱟᱠᱚ ᱫᱚ ᱤᱧ ᱜᱮ ᱱᱮᱛᱟᱨ ᱦᱚᱸ ᱟᱞᱚᱯᱮ ᱵᱚᱸᱜᱚᱨ ᱵᱚᱸᱜᱚᱨ ᱦᱚᱪᱚᱧᱟ, ᱟᱹᱰᱤ ᱯᱷᱟᱴᱤ ᱨᱚᱦᱮᱫ ᱯᱮᱭᱟ ᱱᱟᱦᱟᱜ᱾ ᱠᱷᱟᱹᱞᱤ ᱵᱟᱯᱞᱟᱭᱟ ᱢᱤᱫᱴᱮᱱ ᱵᱮᱥᱛᱮ, ᱚᱱᱟ ᱦᱚᱸ ᱵᱟᱭ ᱛᱟᱺᱜᱤ ᱜᱚᱫ ᱞᱮᱫ, ᱠᱷᱟᱹᱞᱤ ᱟᱠᱟ ᱯᱟᱠᱟ ᱟᱹᱜᱩ ᱜᱚᱫ ᱠᱟᱜ ᱢᱮ᱾ ᱟᱹᱜᱩᱣᱟᱜ ᱜᱮ ᱵᱟᱢ ᱥᱟᱢᱵᱲᱟᱣ ᱫᱟᱲᱮᱭᱟᱜ ᱠᱟᱱᱟ, ᱟᱨ ᱵᱟᱯᱞᱟ ᱫᱚ ᱪᱮᱫ, ᱵᱟᱯᱞᱟ ᱫᱚ ᱴᱩᱠᱩᱡ ᱠᱷᱚᱱ ᱯᱩᱭᱥᱟᱹᱢ ᱫᱚᱦᱚ ᱠᱟᱜᱼᱟ ᱛᱚᱢ ᱫᱟᱬᱟ ᱩᱰᱩᱠ᱾ ᱚᱱᱛᱮ ᱠᱷᱚᱱᱟᱜ ᱟᱞᱚᱢ ᱦᱩᱨᱤᱭᱟ, ᱢᱮᱛᱟᱢ ᱠᱟᱱᱟ, ᱟᱞᱚᱢ ᱨᱟᱹᱜᱤ ᱦᱚᱪᱚᱧᱟ, ᱟᱸᱡᱚᱢᱟᱢ᱾ ᱴᱷᱟᱠ ᱴᱷᱟᱠᱮᱢ ᱵᱟᱯᱞᱟ ᱟᱠᱟᱱ ᱛᱮ᱾ ᱪᱟᱞᱟᱜ ᱢᱮ ᱛᱮ, ᱦᱮᱸ ᱨᱮᱜᱮ ᱚᱠᱟᱛᱮᱢ ᱪᱟᱞᱟᱜ ᱠᱟᱱᱟ? ᱭᱟ, ᱪᱤᱠᱟᱹ ᱠᱮᱜᱼᱟ ᱰᱷᱟᱸᱰᱩ ᱚᱱᱟ ᱵᱟᱹᱴᱤ ᱴᱟᱹᱴᱤ ᱨᱮᱫᱚ ᱪᱮᱫ ᱟᱢ ᱚᱱᱟ ᱨᱟᱹᱜᱤᱢ ᱡᱷᱟᱲᱟᱭᱟ ᱥᱮ? ᱚᱱᱟ ᱟᱢ ᱠᱤᱨᱤᱧ ᱞᱮᱜᱼᱟ ᱚᱱᱟ ᱵᱟᱹᱴᱤ, ᱚᱱᱟᱢ ᱰᱷᱟᱸᱰᱩ ᱫᱚ ᱨᱟᱹᱜᱤ ᱛᱮ᱾ ᱟᱢ ᱠᱟᱹᱢᱤ ᱢᱮᱛᱟᱜ ᱢᱮᱛᱮ ᱠᱚᱢ ᱟᱴᱚᱜ ᱠᱟᱱᱟ ᱵᱟ? ᱦᱮᱸ? ᱤᱧ ᱫᱚ ᱵᱟᱹᱧ ᱟᱸᱡᱚᱢᱟ, ᱦᱩᱭᱱᱟ᱾ ᱫᱤᱱ ᱥᱟᱨᱟ ᱵᱟᱵᱟᱭ ᱵᱚᱠᱚᱨ ᱵᱚᱠᱚᱨᱚᱜ ᱠᱟᱱᱟ, ᱚᱱᱟ ᱠᱷᱟᱹᱛᱤᱨ ᱤᱧ ᱫᱚ ᱵᱟᱦᱨᱮ ᱫᱤᱥᱚᱢ ᱪᱟᱞᱟᱣ ᱦᱚᱪᱚᱧᱟ᱾ ᱯᱩᱭᱥᱟᱹᱧ ᱵᱷᱮᱡᱟᱭᱟ, ᱴᱮᱱᱥᱚᱱ ᱟᱞᱚᱢ ᱦᱟᱛᱟᱣᱟ᱾ ᱯᱩᱭᱥᱟᱹ ᱵᱟᱢ ᱵᱷᱮᱡᱟᱭᱟ, ᱟᱫᱚ ᱱᱚᱜᱼᱚᱭ ᱱᱟᱣᱟ ᱜᱮᱞᱟᱝ ᱵᱟᱯᱞᱟ ᱟᱠᱟᱱᱟ᱾ ᱦᱮᱸ᱾ ᱟᱫᱚ ᱢᱟᱲᱟᱝ ᱠᱚᱨᱮ ᱫᱚ ᱵᱟᱢ ᱪᱟᱞᱟᱣ ᱫᱟᱲᱮᱭᱟᱜᱼᱟ, ᱵᱟᱯᱞᱟᱭᱮᱱ ᱠᱷᱟᱱ ᱫᱚᱢ ᱩᱭᱦᱟᱹᱨ ᱜᱚᱫᱮᱜᱼᱟ ᱟᱢ ᱫᱚ᱾ ᱤᱧ ᱫᱚ ᱛᱟᱦᱮᱸ ᱵᱟᱠᱷᱨᱟ ᱜᱤᱧ ᱟᱹᱜᱩ ᱞᱮᱫ ᱢᱮᱭᱟ, ᱵᱩᱡᱷᱟᱹᱣ᱾ ᱟᱫᱚ ᱪᱮᱫ ᱮᱢ ᱞᱟᱹᱭᱟ, ᱟᱫᱚ ᱵᱟᱵᱟᱭ ᱨᱚᱲᱟ ᱢᱮᱱᱛᱮ ᱟᱫᱚ ᱩᱱᱟᱹᱜ ᱮᱢ ᱥᱟᱵ ᱩᱨᱤᱡ ᱛᱟᱭᱟ, ᱩᱱ ᱫᱤᱱ ᱢᱟᱛᱚ ᱵᱟᱢ ᱥᱟᱵ ᱩᱨᱤᱡ ᱞᱮᱫ ᱛᱟᱭᱟ᱾ ᱥᱟᱵ ᱠᱟᱛᱮ ᱫᱚ ᱵᱟᱹᱧ ᱩᱨᱤᱡ ᱠᱟᱜᱼᱟ᱾ ᱟᱫᱚ? ᱴᱷᱤᱠ ᱜᱮᱭᱟ, ᱢᱮᱱᱠᱷᱟᱱ ᱤᱧ ᱦᱚᱸ ᱯᱩᱭᱥᱟᱹᱧ ᱫᱚᱨᱠᱟᱨᱚᱜ ᱠᱟᱱᱟ ᱥᱮ᱾ ᱯᱩᱭᱥᱟᱹᱢ ᱫᱚᱨᱠᱟᱨᱚᱜ ᱠᱟᱱᱟ᱾ ᱟᱨᱦᱚᱸ ᱜᱟᱹᱰᱤ ᱠᱚ ᱠᱤᱨᱤᱧ ᱦᱩᱭᱩᱜᱼᱟ, ᱢᱟᱲᱟᱝ ᱥᱮᱫ ᱜᱟᱹᱰᱤ ᱵᱟᱹᱱᱩᱜ ᱠᱟᱜ ᱛᱟᱞᱟᱝᱟ, ᱵᱩᱡᱷᱟᱹᱣ᱾ ᱚᱱᱟ ᱠᱚᱢᱟ ᱴᱷᱤᱠ ᱠᱟᱛᱷᱟ ᱜᱮ᱾ ᱯᱩᱭᱥᱟᱹ ᱚᱠᱟᱨᱮᱢ ᱧᱟᱢᱟ ᱢᱟ? ᱟᱫᱚ ᱢᱤᱫ ᱪᱟᱸᱫᱚ ᱜᱟᱱ ᱛᱟᱦᱮᱱ ᱛᱮ ᱦᱟᱸᱜ ᱪᱟᱞᱟᱜ ᱢᱮᱥᱮ᱾ ᱢᱤᱫ ᱪᱟᱸᱫᱚ ᱛᱟᱦᱮᱸ ᱠᱟᱛᱮ ᱪᱮᱫ ᱦᱩᱭᱩᱜᱼᱟ? ᱚᱱᱟ ᱠᱷᱟᱹᱛᱤᱨ ᱛᱮᱦᱮᱧ ᱪᱟᱞᱟᱜ, ᱡᱟᱦᱟᱸ ᱞᱟᱝ ᱛᱟᱦᱮᱸ, ᱴᱷᱤᱠ᱾ ᱫᱩᱞᱟᱹᱲ ᱨᱟᱥᱟ ᱫᱚ ᱱᱤᱝᱠᱟᱹ, ᱫᱩᱞᱟᱹᱲ ᱨᱟᱥᱟ ᱫᱚ ᱱᱤᱝᱠᱟᱹ᱾ ᱟᱨ ᱪᱮᱫ ᱚᱱᱟ ᱡᱟᱹᱥᱛᱤ ᱡᱩᱫᱤᱢ, ᱢᱟᱱᱮ ᱪᱮᱫ ᱤᱧ ᱞᱟᱹᱭᱟ, ᱡᱟᱹᱥᱛᱤ ᱡᱩᱫᱤᱢ ᱫᱩᱞᱟᱹᱲ ᱠᱷᱟᱱ ᱚᱱᱟ ᱫᱚ ᱠᱟᱥᱟᱜ ᱜᱮᱭᱟ, ᱵᱩᱡᱷᱟᱹᱣ ᱧᱟᱢ ᱠᱮᱜᱼᱟᱢ? ᱠᱟᱥᱟᱜ ᱜᱮᱭᱟ᱾ ᱵᱟᱯᱞᱟ ᱫᱩᱞᱟᱹᱲ ᱠᱟᱥᱟᱜ ᱠᱷᱟᱹᱛᱤᱨ ᱜᱮᱠᱚ ᱵᱟᱯᱞᱟᱜᱼᱟ ᱥᱮ? ᱠᱟᱥᱟᱜ ᱠᱷᱟᱹᱛᱤᱨ ᱵᱟᱢ ᱵᱩᱡᱷᱟᱹᱣ ᱫᱟᱲᱮᱭᱟᱜ ᱠᱟᱱᱟ᱾ ᱮ ᱜᱚ, ᱤᱧ ᱫᱚ ᱵᱩᱴᱟᱹ ᱥᱟᱺᱦᱤᱡ ᱤᱧ ᱞᱟᱹᱭᱟᱢ ᱠᱟᱱᱟ, ᱫᱟᱠᱟ ᱩᱛᱩ ᱡᱚᱢ ᱠᱟᱛᱮ ᱫᱚ ᱤᱧ ᱫᱚ ᱵᱟᱹᱧ ᱛᱟᱦᱮᱸ ᱫᱟᱲᱮᱭᱟᱜᱼᱟ᱾ ᱚᱱᱠᱟ ᱢᱟ ᱟᱞᱮ ᱚᱲᱟᱜ ᱨᱮᱦᱚᱸ ᱫᱟᱠᱟ ᱩᱛᱩ ᱢᱮᱱᱟᱜᱼᱟ, ᱚᱸᱰᱮ ᱜᱮ ᱡᱚᱢ ᱠᱟᱛᱮ ᱤᱧ ᱛᱟᱦᱮᱸ ᱠᱚᱜᱼᱟ᱾ ᱪᱮᱫᱟᱜ ᱟᱯᱮ ᱚᱲᱟᱜ ᱫᱚᱧ ᱦᱮᱡ ᱠᱚᱜᱼᱟ? ᱟᱯᱮ ᱚᱲᱟᱜ ᱨᱮᱱᱟᱜ ᱜᱮ ᱥᱤᱵᱤᱞᱟ ᱟᱫᱚ ᱤᱧ ᱡᱤᱧ ᱪᱟᱞᱟᱜ ᱠᱟᱱ ᱫᱚ ᱛᱟᱢᱤᱞᱱᱟᱰᱩ, ᱚᱸᱰᱮ ᱫᱚ ᱪᱮᱫ ᱦᱟᱸᱜ ᱤᱧ ᱡᱚᱢᱟ? ᱫᱟᱠᱟ ᱩᱛᱩ ᱵᱟᱹᱧ ᱡᱚᱢᱟ, ᱟᱫᱚ ᱤᱭᱟᱹ ᱜᱩᱨᱤᱡ ᱡᱚᱢ ᱠᱟᱛᱮᱧ ᱛᱟᱦᱮᱱᱟ ᱵᱟ? ᱚᱱᱟ ᱠᱟᱛᱷᱟ ᱫᱚ ᱵᱟᱝᱟ, ᱚᱱᱟ ᱠᱟᱛᱷᱟ ᱵᱟᱝ ᱫᱟᱠᱟ ᱡᱚᱢ ᱛᱮᱜᱮ ᱞᱟᱡ ᱫᱚ ᱵᱤᱜᱼᱟ᱾ ᱦᱳᱭ, ᱱᱚᱣᱟ ᱵᱩᱡᱷᱟᱹᱣ ᱢᱮ᱾ ᱱᱮᱜᱼᱮ ᱱᱤᱭᱟᱹ ᱜᱮ ᱵᱩᱡᱷᱟᱹᱣ ᱠᱟᱜ ᱢᱮ, ᱫᱟᱠᱟ ᱩᱛᱩ ᱯᱩᱭᱥᱟᱹ, ᱦᱩᱲᱩ ᱪᱟᱣᱞᱮ ᱯᱩᱭᱥᱟᱹ ᱟᱨ ᱩᱛᱩ ᱵᱩᱞᱩᱝ ᱯᱩᱭᱥᱟᱹ, ᱡᱷᱚᱛᱚᱱᱟᱜ ᱯᱩᱭᱥᱟᱹᱧ ᱵᱷᱮᱡᱟ ᱟᱢᱟ, ᱥᱟᱹᱲᱤ ᱥᱟᱭᱟ ᱯᱩᱭᱥᱟᱹ᱾ ᱴᱮᱱᱥᱚᱱ ᱟᱞᱚᱢ ᱦᱟᱛᱟᱣᱟ, ᱪᱟᱞᱟᱣ ᱦᱤᱡᱩᱜ ᱢᱮ, ᱴᱨᱮᱱ ᱢᱮᱱᱟᱜᱼᱟ, ᱚᱠᱛᱚ ᱦᱩᱭᱩᱜ ᱠᱟᱱᱟ᱾ ᱮ ᱜᱚ, ᱵᱟᱭ ᱵᱟᱭ᱾ ᱟᱸᱡᱚᱢ ᱞᱮᱫ ᱜᱮᱭᱟ᱾ ᱴᱟᱴᱟ, ᱵᱟᱭ ᱵᱟᱭ᱾ ᱵᱟᱭ ᱵᱟᱭ ᱟᱹᱧ ᱠᱟᱱᱟ, ᱡᱟᱱᱛᱮᱫ ᱟᱹᱧ ᱠᱟᱱᱟ᱾ ᱮ, ᱦᱤᱞᱤ᱾ ᱮ, ᱛᱤᱸᱜᱩ ᱞᱮᱢ᱾ ᱭᱟ, ᱫᱟᱜ ᱟᱹᱜᱩᱢ ᱪᱟᱞᱟᱣ ᱞᱮᱱᱟ? ᱭᱟ, ᱦᱳᱭ ᱴᱩ, ᱭᱟ, ᱫᱟᱜ ᱟᱹᱜᱩᱧ ᱪᱟᱞᱟᱣ ᱞᱮᱱᱟ᱾ ᱫᱟᱜ ᱵᱟᱹᱪᱩᱜ ᱟᱠᱟᱫ ᱥᱮ ᱪᱟᱵᱟ ᱟᱠᱟᱱ ᱛᱟᱞᱮᱭᱟ᱾ ᱭᱟ, ᱤᱧ ᱫᱟᱫᱟᱭ ᱨᱩᱣᱟᱹᱲ ᱦᱮᱡ ᱮᱱᱟ ᱥᱮ ᱵᱟᱝ? ᱩᱱᱤᱭᱟᱜ ᱠᱟᱛᱷᱟ ᱟᱞᱚᱢ ᱞᱟᱹᱭᱟ ᱥᱮ, ᱟᱹᱣᱨᱤ ᱨᱩᱣᱟᱹᱲ ᱜᱮᱭᱟ᱾ ᱟᱹᱣᱨᱤ ᱨᱩᱣᱟᱹᱲ? ᱵᱟᱭ ᱨᱩᱣᱟᱹᱲ ᱠᱟᱱᱟ ᱛᱚᱨᱟ᱾ ᱭᱟ, ᱟᱢ ᱥᱮᱢ ᱵᱷᱮᱡᱟ ᱠᱮᱫᱮᱭᱟ ᱥᱮ ᱪᱮᱫ ᱞᱮᱠᱟ ᱭᱟ? ᱭᱟ, ᱤᱧ ᱫᱚ ᱵᱟᱹᱧ ᱵᱷᱮᱡᱟ ᱟᱠᱟᱫᱮᱭᱟ, ᱟᱡ ᱛᱮᱜᱮ ᱫᱟᱹᱲ ᱤᱫᱤ ᱟᱡ ᱛᱮᱜᱮ ᱫᱟᱹᱲ ᱤᱫᱤ᱾ ᱟᱨ ᱵᱟᱪᱮᱛᱟ᱾ ᱭᱟ, ᱢᱟᱥᱮ ᱱᱟᱣᱟ ᱱᱟᱣᱟ ᱵᱟᱯᱞᱟ ᱨᱮᱜᱮ ᱪᱟᱞᱟᱣ ᱮᱱ ᱫᱚ᱾ ᱭᱟ, ᱦᱳᱭ, ᱪᱟᱞᱟᱣ ᱮᱱᱟ, ᱟᱫᱚ ᱪᱮᱫ ᱮᱢ ᱪᱤᱠᱟᱹ ᱫᱟᱲᱮᱭᱟᱜᱼᱟ ᱢᱟᱥᱮ? ᱭᱟ, ᱦᱤᱞᱤ ᱯᱟᱞᱮ ᱚᱱᱛᱮ ᱠᱚᱨᱮ ᱧᱟᱢ ᱠᱟᱜ ᱠᱚᱣᱟ ᱭᱟ? ᱦᱮᱸ? ᱭᱟ, ᱵᱟᱝᱟ, ᱟᱢ ᱫᱟᱫᱟ ᱫᱚ ᱵᱟᱭ ᱚᱱᱠᱟᱱᱟ᱾ ᱦᱮᱸ, ᱭᱟ, ᱱᱮᱛᱟᱨ ᱠᱚᱲᱟᱣᱟᱜ ᱠᱟᱛᱷᱟ ᱵᱟᱲᱟᱭ ᱜᱮᱭᱟᱢ᱾ ᱢᱤᱫᱴᱟᱝ ᱠᱚᱲᱟ ᱚᱱᱠᱟ ᱜᱮ ᱪᱟᱞᱟᱣ ᱥᱟᱱᱛᱟᱲᱟ ᱠᱟᱹᱴᱤᱡ ᱚᱱᱛᱮ ᱨᱮ ᱦᱤᱨᱳ ᱧᱚᱜᱚᱜ ᱟᱠᱚ ᱥᱮ᱾ ᱦᱳᱭ, ᱦᱳᱭ᱾ ᱯᱩᱭᱥᱟᱹ ᱠᱚ ᱧᱮᱞ ᱛᱤᱭᱳᱜᱟ᱾ ᱦᱮᱸ, ᱦᱮᱸ᱾ ᱭᱟ, ᱟᱢ ᱫᱟᱫᱟ ᱫᱚ ᱵᱟᱝ ᱪᱟᱞᱟᱜ ᱥᱟᱱᱟᱭᱮ ᱠᱟᱱ ᱛᱟᱦᱮᱸ, ᱵᱟᱲᱟᱭᱟᱢ? ᱦᱮᱸ᱾ ᱦᱚᱧᱦᱟᱨᱤᱧ ᱦᱟᱲᱟᱢ, ᱦᱮᱸ᱾ ᱩᱱᱤ ᱠᱷᱟᱹᱛᱤᱨ ᱜᱮ ᱪᱟᱞᱟᱣ ᱮᱱᱟᱭ᱾ ᱩᱱᱤ ᱠᱷᱟᱹᱛᱤᱨ ᱥᱮ ᱨᱩᱣᱟᱹ ᱨᱟᱵᱟᱝ ᱠᱟᱱᱟ ᱥᱮ? ᱨᱩᱣᱟᱹ ᱨᱟᱵᱟᱝ ᱫᱚ ᱵᱟᱝᱟ, ᱠᱷᱟᱹᱞᱤ ᱴᱚᱸᱜᱚᱨ ᱴᱚᱸᱜᱚᱨ ᱢᱟᱱᱮ ᱨᱚᱲ ᱨᱮᱜᱮ ᱫᱚᱦᱚ ᱠᱮᱫᱟ᱾ ᱩᱱᱤ ᱫᱚ ᱠᱷᱮᱴᱨᱟ ᱧᱚᱜ ᱜᱮᱭᱟ, ᱚᱱᱟᱧ ᱵᱟᱲᱟᱭ ᱜᱮ, ᱵᱟᱲᱟᱭ ᱜᱮ᱾ ᱠᱟᱹᱢᱤ ᱠᱷᱟᱹᱴᱩᱣᱟᱹ ᱢᱟ ᱪᱮᱫ ᱦᱚᱸ ᱵᱟᱹᱪᱩᱜᱼᱟ, ᱚᱲᱟᱜ ᱨᱮᱜᱮ ᱚᱸᱵᱟᱜ ᱠᱚᱜ ᱯᱮ, ᱠᱷᱟᱹᱞᱤ ᱡᱚᱢ ᱧᱩ ᱦᱟᱸᱜ ᱟᱡ ᱛᱮᱜᱮ ᱤᱭᱟᱹ ᱥᱮᱨᱢᱟ ᱠᱷᱚᱱ ᱧᱩᱨ ᱟᱯᱮᱭᱟ ᱦᱟᱸᱜ᱾ ᱭᱟ, ᱚᱱᱠᱟ ᱢᱮᱛᱟ ᱢᱮ᱾ ᱟᱨ ᱵᱟᱪᱷᱟ, ᱚᱱᱟ ᱠᱷᱟᱹᱛᱤᱨ ᱟᱢ ᱫᱟᱫᱟ ᱟᱨ ᱤᱧ ᱫᱟᱫᱟ ᱫᱚ ᱟᱹᱲᱤᱥ ᱫᱷᱟᱨᱟᱜ ᱜᱮᱭᱟ, ᱩᱱᱤ ᱵᱟᱲᱟᱭ ᱜᱮᱭᱟ᱾ ᱟᱹᱲᱤᱥ ᱛᱮ ᱵᱟᱭ ᱛᱟᱦᱮᱱᱟ, ᱚᱱᱟ ᱠᱷᱟᱹᱛᱤᱨ ᱪᱟᱞᱟᱣ ᱩᱛᱟᱹᱨ ᱮᱱᱟ᱾ ᱪᱮᱫ ᱩᱛᱟᱹᱨᱟ? ᱟᱫᱚ ᱢᱮᱛᱟᱭ ᱠᱟᱹᱱᱟᱹᱧ, ᱢᱟᱥᱮ ᱩᱱᱟᱹᱜ ᱞᱟᱝ, ᱢᱟᱱᱮ, ᱵᱟᱯᱞᱟ ᱛᱮ ᱱᱚᱜᱼᱚᱭ ᱞᱟᱝ ᱦᱮᱡ ᱮᱱᱟ, ᱟᱫᱚ ᱵᱟᱹᱜᱤ ᱩᱛᱟᱹᱨᱟᱹᱧᱟ᱾ ᱭᱟ, ᱦᱳᱭ, ᱟᱫᱚ ᱪᱟᱞᱟᱣ ᱛᱮᱜᱮ ᱦᱩᱭᱟᱹᱧᱟ, ᱯᱩᱭᱥᱟᱹ ᱴᱟᱠᱟ ᱢᱟ ᱫᱚᱨᱠᱟᱨ ᱜᱮ᱾ ᱭᱟ, ᱦᱳᱭ, ᱦᱤᱞᱤ, ᱭᱟ, ᱵᱟᱭ ᱯᱷᱳᱱ ᱵᱟᱲᱟᱭᱟ ᱟᱫᱚ? ᱭᱟ, ᱯᱷᱳᱱ ᱫᱚ ᱛᱟᱞᱟ ᱛᱟᱞᱟ ᱠᱚᱨᱮ ᱯᱷᱳᱱ ᱵᱟᱲᱟᱧ ᱠᱟᱱᱟᱭ, ᱟᱫᱚ ᱟᱡ ᱦᱚᱸ ᱵᱟᱝ᱾ ᱨᱚᱯᱚᱲ ᱵᱟᱲᱟᱜ ᱢᱮ, ᱵᱟᱲᱟᱭ ᱜᱮᱭᱟ᱾ ᱦᱳᱭ, ᱦᱳᱭ᱾ ᱫᱤᱱ ᱥᱟᱨᱟ ᱠᱚᱞᱟᱭ ᱢᱮ, ᱵᱩᱡᱷᱟᱹᱣ᱾ ᱦᱳᱭ, ᱭᱟ, ᱦᱳᱭ᱾ ᱫᱤᱱ ᱥᱟᱨᱟ ᱫᱚ ᱵᱟᱝ, ᱰᱤᱭᱩᱴᱤ ᱠᱚ ᱥᱮᱱ ᱵᱟᱲᱟ ᱦᱚᱪᱚᱣᱟᱜ ᱢᱮ᱾ ᱦᱳᱭ᱾ ᱭᱟ, ᱤᱧ ᱫᱟᱫᱟ ᱢᱟ ᱚᱱᱮ ᱚᱱᱠᱟ ᱡᱟᱦᱟᱸ ᱛᱤᱥ ᱨᱮ ᱯᱷᱳᱱᱟᱢ ᱠᱟᱱᱟ, ᱵᱟᱲᱟᱭ ᱠᱟᱜ ᱢᱮ ᱞᱮ᱾ ᱦᱳᱭ, ᱭᱟ᱾ ᱭᱟ, ᱟᱫᱚ ᱤᱧ ᱛᱮᱱᱟᱜ ᱱᱚᱢᱵᱚᱨ ᱦᱚᱸ ᱤᱢᱟᱹᱧ ᱢᱮ, ᱡᱟᱦᱟᱸ ᱛᱤᱥ ᱨᱚᱯᱚᱲ ᱵᱟᱲᱟᱜ ᱟᱞᱟᱝ, ᱵᱟᱲᱟᱭ ᱜᱮ᱾ ᱱᱚᱢᱵᱚᱨ ᱠᱚ ᱵᱟᱝ? ᱭᱟ, ᱦᱳᱭ, ᱟᱫᱚ ᱪᱮᱫ ᱞᱮᱠᱟ ᱠᱟᱛᱮ ᱢᱟᱥᱮ ᱱᱚᱣᱟ ᱫᱟᱠᱟ ᱡᱚᱢ ᱥᱩᱢᱩᱝ ᱛᱮᱢ ᱛᱟᱦᱮᱱ ᱠᱟᱱᱟ, ᱚᱱᱟᱜᱮ᱾ ᱭᱟ, ᱦᱳᱭ, ᱤᱧ ᱦᱚᱸ ᱵᱮᱥ ᱠᱚᱫᱚ ᱵᱟᱹᱧ ᱵᱩᱡᱷᱟᱹᱣᱮᱫᱼᱟ᱾ ᱦᱮᱸ᱾ ᱫᱤᱱ ᱜᱮ ᱫᱟᱠᱟ ᱩᱛᱩ ᱡᱚᱢ ᱠᱟᱛᱮ ᱫᱚ ᱚᱠᱟ ᱞᱮᱠᱟᱢ ᱵᱩᱡᱷᱟᱹᱣᱟ? ᱟᱫᱚ ᱠᱷᱟᱹᱞᱤ ᱦᱳᱭ, ᱱᱚᱢᱵᱚᱨ ᱠᱚᱫᱚᱧ ᱮᱢᱚᱜ ᱜᱮᱭᱟ, ᱟᱫᱚ᱾ ᱮᱢᱚᱜ ᱜᱮᱭᱟ? ᱦᱳᱭ᱾ ᱟᱫᱚ ᱨᱚᱯᱚᱲ ᱵᱟᱲᱟᱜ ᱵᱩᱡᱷᱟᱹᱣ ᱠᱮᱫᱟ᱾ ᱦᱳᱭ᱾ ᱮ, ᱢᱟᱥᱮ ᱞᱟᱹᱭ ᱛᱟᱞᱟᱝ᱾ ᱦᱮᱸ, ᱦᱮᱸ᱾ ᱦᱮᱸ, ᱦᱮᱸ᱾ ᱫᱮ ᱦᱟᱸᱜ, ᱤᱧ ᱴᱤᱯᱟᱹᱣ ᱟᱢ ᱠᱟᱱᱟ᱾ ᱦᱮᱸ, ᱱᱮ, ᱱᱮ, ᱱᱮ᱾ ᱵᱟᱹᱦᱩ᱾ ᱮ ᱵᱟᱹᱦᱩ᱾ ᱵᱟᱹᱦᱩ ᱭᱳ᱾ ᱮ ᱵᱤᱴᱤ᱾ ᱵᱤᱴᱤ᱾ ᱩᱠᱩᱨ ᱟᱸᱡᱚᱢᱮᱫ ᱱᱩᱭ ᱜᱤᱫᱽᱨᱟᱹ ᱦᱚᱸ᱾ ᱵᱤᱴᱤ᱾ ᱵᱤᱴᱤ᱾ ᱪᱮᱫ ᱵᱟᱝ ᱮᱢ ᱦᱚᱦᱚᱣᱟᱹᱧ ᱠᱟᱱᱟ ᱥᱮ? ᱭᱟ, ᱦᱳᱭ, ᱟᱢ ᱜᱤᱧ ᱦᱚᱦᱚᱣᱟᱢ ᱠᱟᱱᱟ, ᱵᱟᱹᱦᱩ ᱫᱚ ᱚᱠᱟᱨᱮ? ᱮ ᱵᱟᱝ, ᱤᱧ ᱫᱚ ᱵᱟᱹᱦᱩᱣᱟᱜ ᱠᱟᱛᱷᱟ ᱠᱚᱫᱚ ᱟᱞᱚᱢ ᱠᱩᱞᱤᱧᱟ ᱥᱮ, ᱤᱧᱟᱹᱜ ᱠᱟᱛᱷᱟ ᱤᱧ ᱫᱚ ᱠᱩᱞᱤᱧ ᱢᱮ᱾ ᱟᱢᱟᱜ ᱠᱟᱛᱷᱟᱧ ᱠᱩᱞᱤ, ᱫᱟᱜ ᱢᱟᱹᱰᱤ ᱛᱟᱹᱱᱤᱡ ᱪᱮᱫ ᱮᱢ ᱞᱩ ᱦᱚᱪᱚᱭᱟ, ᱧᱟᱢ ᱜᱮ ᱵᱟᱹᱧ ᱧᱟᱢᱮᱭᱟ᱾ ᱫᱟᱜ ᱢᱟᱹᱰᱤᱧ ᱞᱩ ᱦᱚᱪᱚᱭᱟ ᱢᱮᱱᱛᱮ ᱪᱮᱫ ᱮᱢ ᱨᱤᱫᱮᱜᱼᱟ ᱟᱢ ᱫᱚ? ᱤᱧ ᱫᱚ ᱱᱩᱠᱩ ᱦᱟᱣᱤᱧ ᱨᱤᱫᱮᱫ ᱠᱚ ᱛᱟᱦᱮᱸᱫ᱾ ᱦᱟᱣᱮᱢ ᱨᱤᱫᱮᱫ ᱠᱚᱣᱟ? ᱦᱳᱭ᱾ ᱳ ᱭᱟ, ᱦᱟᱯᱮ ᱟᱢ ᱫᱟᱫᱟ ᱦᱮᱡ ᱞᱮᱱ ᱜᱮ ᱱᱟᱜ, ᱩᱱᱤ ᱫᱚᱧ ᱞᱟᱹᱭ ᱠᱟᱱᱟ᱾ ᱧᱟᱢ ᱜᱮᱭᱟ ᱚᱲᱟᱜ ᱨᱮ, ᱵᱟᱢ ᱧᱟᱢᱮ ᱫᱚ᱾ ᱩᱱᱤ ᱢᱟ ᱥᱮᱛᱟᱜ ᱨᱮ ᱩᱰᱩᱠ ᱟᱠᱟᱱᱟᱭ, ᱱᱤᱛᱚᱜ ᱦᱚᱸ ᱵᱟᱭ ᱦᱮᱡ ᱟᱠᱟᱱᱟ ᱚᱲᱟᱜ᱾ ᱥᱮᱛᱟᱜ ᱨᱮ? ᱦᱳᱭ᱾ ᱦᱳᱭ, ᱡᱟᱦᱟᱸ ᱠᱟᱱ ᱜᱮ, ᱩᱱᱤ ᱫᱚ ᱟᱢ ᱫᱟᱫᱟ ᱦᱮᱡ ᱞᱮᱱ ᱜᱮ ᱧᱮᱞᱮᱭᱟ ᱱᱟᱜ᱾ ᱪᱚ ᱥᱮ ᱟᱢ ᱫᱟᱜ ᱢᱟᱹᱰᱤ ᱞᱩᱭ ᱢᱮ᱾ ᱩᱱᱠᱩ ᱦᱟᱣ ᱥᱟᱱᱟᱜ ᱠᱚ ᱠᱚᱢ ᱧᱚᱜ ᱤᱢᱟᱹᱧ ᱢᱮ᱾ ᱫᱟᱬᱟ ᱦᱤᱡᱩᱜ ᱢᱮ᱾ ᱦᱳᱭ, ᱪᱚᱞᱚ᱾ ᱡᱟᱦᱟᱸ ᱛᱤᱱᱟᱹᱜ ᱧᱟᱢ ᱜᱮ ᱵᱟᱢ ᱧᱟᱢ᱾ ᱭᱟ, ᱦᱟᱣ ᱢᱟ ᱵᱟᱹᱧ ᱢᱮᱛᱟᱜ ᱠᱚᱫᱚ᱾ ᱟᱢ ᱜᱮᱢ ᱞᱚᱜᱚᱱ ᱧᱚᱜ ᱦᱚᱦᱚᱭᱤᱫᱤᱧ ᱠᱟᱱᱟᱢ᱾ ᱟᱫᱚ ᱟᱹᱜᱩ ᱛᱟᱨᱟ ᱠᱚᱢ, ᱪᱮᱫ ᱥᱟᱱᱟᱢ ᱦᱟᱯᱮᱧ ᱧᱟᱢᱟ? ᱤᱫᱤᱭᱮᱫ ᱠᱚᱣᱟ, ᱪᱚᱞᱚ᱾ ᱟᱹᱰᱤ ᱴᱷᱩᱝᱞᱤ ᱜᱤᱫᱽᱨᱟᱹ᱾ ᱞᱚᱜᱚᱱ ᱟᱹᱜᱩ ᱠᱟᱛᱮ ᱦᱤᱡᱩᱜ ᱢᱮ, ᱫᱟᱠᱟ ᱞᱩ᱾ ᱮ, ᱦᱤᱞᱤ᱾ ᱦᱮᱸ᱾ ᱭᱟ, ᱩᱱ ᱞᱚᱜᱚᱱᱮᱢ ᱨᱮᱵᱮᱱᱟ ᱢᱮᱱᱛᱮ ᱤᱧ ᱫᱚ ᱵᱟᱹᱧ ᱴᱷᱤᱠᱟᱹ ᱞᱮᱫᱼᱟ, ᱵᱟᱲᱟᱭ ᱠᱮᱫᱟᱢ᱾ ᱭᱟ, ᱚᱱᱟ ᱛᱟᱠ ᱨᱮᱜᱤᱧ ᱛᱟᱦᱮᱸ ᱠᱟᱱᱟ, ᱢᱟᱥᱮ᱾ ᱦᱮᱸ᱾ ᱟᱢ ᱴᱷᱮᱱ ᱫᱚ ᱵᱟᱝ ᱵᱟᱹᱪᱩᱜ ᱮᱭᱟ᱾ ᱦᱮᱸ᱾ ᱟᱫᱚ ᱪᱮᱫ ᱤᱧ ᱪᱤᱠᱟᱹᱭᱟ ᱞᱟᱹᱭ ᱢᱮᱥᱮ, ᱵᱟᱹᱧ ᱨᱮᱵᱮᱱᱚᱜ ᱛᱮ? ᱟᱫᱚᱢ ᱵᱟᱲᱟᱭ ᱱᱟ, ᱤᱨᱤᱞᱤᱧ ᱠᱚᱲᱟ ᱢᱮᱱᱟᱭᱟ᱾ ᱟᱫᱚ ᱩᱱᱟᱹᱜ ᱪᱚᱨᱚᱠ, ᱱᱟᱯᱟᱭ ᱪᱚᱨᱚᱠ ᱮᱥᱮᱞ ᱩᱥᱩᱨᱤᱡ ᱢᱟᱥᱮ᱾ ᱭᱟ, ᱟᱫᱚ ᱤᱧ ᱰᱟᱺᱜᱩᱣᱟᱹ ᱩᱛᱟᱹᱨ ᱜᱮᱛᱮ ᱯᱟᱞᱮ ᱞᱚᱜᱚᱱ ᱧᱚᱜ ᱮᱢ ᱨᱮᱵᱮᱱ ᱟᱠᱟᱱᱟ᱾ ᱟᱫᱚ ᱠᱷᱟᱹᱞᱤ ᱚᱠᱟᱨᱮ᱾ ᱮ ᱵᱟ, ᱮ ᱵᱟ, ᱚᱠᱟ ᱛᱮᱵᱤᱱ ᱥᱮᱱᱚᱜ ᱠᱟᱱᱟ? ᱭᱟ, ᱚᱠᱟ ᱛᱮᱞᱤᱧ ᱪᱟᱞᱟᱜ ᱠᱟᱱᱟ? ᱰᱟᱠᱛᱚᱨ ᱠᱷᱟᱱᱟ᱾ ᱦᱮᱸ? ᱰᱟᱠᱛᱚᱨ ᱠᱷᱟᱱᱟ᱾ ᱰᱟᱠᱛᱚᱨ ᱠᱷᱟᱱᱟ? ᱟᱫᱚ? ᱵᱟᱵᱟ, ᱟᱢ ᱫᱚᱢ ᱪᱤᱠᱟᱹᱭᱮᱱᱟ? ᱭᱟ, ᱤᱧ ᱫᱚᱧ ᱪᱤᱠᱟᱹᱭᱮᱱᱟ? ᱦᱳᱭ? ᱭᱟ, ᱛᱮᱦᱮᱧ ᱧᱤᱫᱟᱹ ᱦᱟᱹᱛᱤ ᱦᱮᱡ ᱞᱮᱱᱟ᱾ ᱦᱮᱸ᱾ ᱟᱫᱚ ᱦᱟᱹᱛᱤ ᱡᱮᱛᱮ ᱵᱮᱲᱮ ᱦᱮᱡ ᱞᱮᱱᱟ, ᱟᱫᱚ ᱦᱚᱲ ᱠᱚ ᱦᱩᱨᱤ ᱟᱸᱡᱚᱢ ᱛᱮ ᱵᱚᱛᱚᱨ ᱜᱤᱧ ᱵᱩᱡᱷᱟᱹᱣ ᱠᱮᱜᱼᱟ᱾ ᱟᱪᱪᱷᱟ᱾ ᱟᱫᱚ ᱟᱠᱟ ᱯᱟᱠᱟᱧ ᱵᱮᱨᱮᱫ ᱠᱟᱱ ᱛᱟᱦᱮᱸ, ᱯᱟᱨᱠᱚᱢ ᱠᱷᱚᱱ ᱫᱚ ᱵᱟᱹᱧ ᱦᱤᱡᱩᱜ ᱞᱮᱱᱟ᱾ ᱚ ᱦᱚᱸ᱾ ᱱᱚᱣᱟ ᱰᱟᱸᱰᱟ ᱨᱮ ᱚᱠᱟ ᱞᱮᱠᱟ ᱪᱚᱧ ᱵᱩᱡᱷᱟᱹᱣ ᱵᱟᱡᱟᱣ ᱮᱱᱟ, ᱟᱹᱰᱤ ᱵᱟᱝ ᱴᱷᱤᱠ ᱦᱟᱹᱥᱩᱧ ᱠᱟᱱᱟ ᱱᱚᱣᱟ ᱰᱟᱸᱰᱟ᱾ ᱚ ᱦᱚᱸ᱾ ᱢᱟᱱᱮ ᱯᱟᱨᱠᱚᱢ ᱠᱷᱚᱱᱮᱢ ᱜᱩᱲᱫᱟᱹᱣ ᱟᱠᱟᱱᱟ? ᱦᱳᱭ ᱭᱟ᱾ ᱟᱫᱚ ᱢᱟᱹᱭᱤᱧ ᱢᱮᱛᱟᱭ ᱠᱟᱱᱟ, "ᱪᱚᱞᱚ, ᱰᱟᱠᱛᱟᱨ ᱠᱷᱟᱱᱟ ᱠᱟᱹᱴᱤᱡ ᱤᱫᱤᱧ ᱢᱮ, ᱯᱟᱹᱴᱤ ᱦᱚᱪᱚᱭᱤᱧ, ᱵᱟᱠᱷᱟᱱ ᱫᱚ ᱵᱮᱥ ᱵᱟᱝ ᱵᱩᱡᱷᱟᱹᱜ ᱠᱟᱱᱟ, ᱟᱹᱰᱤ ᱵᱟᱝ ᱴᱷᱤᱠ ᱦᱟᱹᱥᱩᱧ ᱠᱟᱱᱟ, ᱵᱟᱹᱧ ᱛᱟᱲᱟᱢ ᱫᱟᱲᱮᱭᱟᱜ ᱠᱟᱱᱟ᱾" ᱦᱮᱸ ᱵᱟᱹᱵᱩ᱾ ᱦᱮᱸ? ᱟᱢᱟᱜ 7ᱴᱟ ᱨᱮ ᱥᱮᱴᱮᱨᱚᱜ ᱠᱟᱛᱷᱟ ᱫᱚ ᱱᱤᱛᱚᱜ ᱢᱟ 12ᱴᱟ ᱦᱩᱭᱮᱱ ᱫᱚ᱾ ᱚᱱᱟ ᱢᱟ ᱴᱷᱤᱠ ᱠᱟᱛᱷᱟ ᱜᱮ ᱡᱮ ᱟᱹᱰᱤ ᱢᱟᱨᱟᱝ ᱮᱴᱠᱮᱴᱚᱬᱮ ᱦᱩᱭᱱᱟ ᱵᱟᱵᱟ, ᱵᱩᱡᱷᱟᱹᱣ᱾ ᱪᱮᱫ ᱮᱴᱠᱮᱴᱚᱬᱮ? ᱟᱫᱚ ᱱᱚᱣᱟ ᱡᱷᱩᱞᱟᱹ ᱛᱟᱢ ᱫᱚ, ᱵᱮᱜᱽ ᱠᱚ ᱛᱟᱢ ᱫᱚ ᱚᱱᱠᱟ ᱜᱮ, ᱵᱮᱜᱽ ᱠᱚ ᱛᱟᱢ ᱵᱟᱹᱱᱩᱜ ᱛᱟᱢᱟ᱾ ᱱᱚᱣᱟ ᱮᱴᱠᱮᱴᱚᱬᱮ ᱜᱮ᱾ ᱪᱮᱫ ᱚᱱᱟ ᱮᱴᱠᱮᱴᱚᱬᱮ ᱫᱚ? ᱮ ᱵᱟ, ᱧᱮᱞ ᱢᱮ, ᱦᱮᱸ᱾ ᱦᱮᱸ᱾ ᱢᱟᱱᱮ ᱤᱧ ᱫᱚ ᱟᱨᱦᱚᱸ ᱱᱟᱣᱟ ᱵᱮᱜᱽ ᱤᱧ ᱠᱤᱨᱤᱧ ᱞᱮᱜᱼᱟ᱾ ᱦᱮᱸ᱾ ᱢᱟᱱᱮ ᱢᱟᱲᱟᱝ ᱡᱮ ᱵᱟᱦᱨᱮ ᱫᱤᱥᱚᱢ ᱪᱟᱞᱟᱜ ᱡᱚᱠᱷᱚᱱ ᱚᱠᱟ ᱡᱮ ᱚᱲᱮᱡ ᱚᱲᱮᱡ ᱤᱧ ᱤᱫᱤ ᱞᱮᱜᱼᱟ, ᱦᱮᱸ᱾ ᱚᱱᱟ ᱠᱚᱫᱚ ᱵᱟᱝ, ᱟᱨᱦᱚᱸ ᱱᱟᱣᱟ ᱢᱟᱨᱟᱝ ᱵᱮᱜᱽ 2000 ᱴᱟᱠᱟ ᱛᱤᱧ ᱠᱤᱨᱤᱧ ᱞᱮᱜᱼᱟ᱾ ᱦᱮᱸ᱾ ᱚᱱᱟᱨᱮ ᱡᱷᱚᱛᱚ ᱞᱩᱜᱽᱲᱤ ᱞᱟᱯᱚ ᱟᱢ ᱵᱟᱠᱷᱨᱟ ᱵᱟ ᱵᱮᱥ ᱵᱮᱥ ᱫᱚᱛᱚ ᱛᱟᱦᱮᱸ ᱠᱟᱱᱟ, ᱯᱮᱭᱟᱧ ᱟᱹᱜᱩ ᱛᱚᱨᱟᱭᱮᱫ ᱛᱟᱦᱮᱸᱫ᱾ ᱭᱟ, ᱟᱫᱚ ᱚᱠᱟ ᱜᱮ ᱟᱫᱚ ᱚᱱᱟ ᱫᱚ? ᱟᱨᱦᱚᱸ ᱱᱚᱣᱟ ᱵᱚᱭᱮᱥ ᱨᱮ ᱥᱩᱴ ᱤᱧ ᱠᱤᱨᱤᱧᱟᱫ ᱢᱮ ᱛᱟᱦᱮᱸᱫ ᱵᱟ᱾ ᱟᱫᱚ ᱵᱩᱡᱷᱟᱹᱣ? ᱭᱟ, ᱚᱠᱚᱭᱮᱢ ᱮᱢ ᱦᱚᱴᱚᱣᱟᱜ ᱠᱚᱣᱟ? ᱮᱢ ᱦᱚᱴᱚ ᱫᱚ ᱵᱟᱝᱟ, ᱨᱮᱞ ᱜᱟᱹᱰᱤ ᱠᱷᱚᱡ ᱫᱚ ᱵᱟᱠᱚ ᱠᱩᱢᱵᱽᱲᱩ ᱠᱤᱫᱤᱧᱟ᱾ ᱠᱩᱢᱵᱽᱲᱩ ᱠᱮᱫ ᱢᱮᱭᱟ, ᱟᱢ ᱪᱮᱫ ᱞᱮᱠᱟᱨᱮ ᱵᱟᱠᱚ ᱠᱩᱢᱵᱽᱲᱩ ᱞᱮᱫ ᱢᱮᱢ ᱴᱷᱤᱠᱟᱹ ᱠᱮᱭᱟ ᱦᱩᱱᱟᱹᱝ ᱭᱟ ᱵᱟᱝ? ᱭᱟ ᱵᱟᱝ, ᱵᱮᱜᱽ ᱢᱤᱫᱴᱟᱝ ᱵᱟᱢ ᱥᱟᱢᱵᱲᱟᱣ ᱫᱟᱲᱮᱭᱟᱜ ᱠᱟᱱᱟ, ᱵᱟᱹᱦᱩ ᱪᱮᱫ ᱞᱮᱠᱟᱨᱮᱢ ᱥᱟᱢᱵᱲᱟᱣᱮᱭᱟ ᱢᱟᱥᱮ ᱟᱢ ᱫᱚ? ᱚᱱᱟ ᱛᱮᱜᱮ ᱵᱟᱭ ᱥᱟᱢᱵᱲᱟᱜ ᱠᱟᱱᱟ, ᱵᱩᱡᱷᱟᱹᱣ᱾ ᱚᱱᱟᱛᱮ ᱵᱟᱭ ᱥᱟᱢᱵᱲᱟᱜ ᱠᱟᱱᱟ? ᱟᱨ ᱵᱟᱝᱠᱷᱟᱱ ᱫᱚ? ᱪᱮᱫ ᱞᱮᱠᱟ ᱵᱟᱭ ᱥᱟᱢᱵᱲᱟᱜ ᱠᱟᱱᱟ? ᱭᱟ, ᱪᱟᱞᱟᱜ ᱢᱮ ᱚᱲᱟᱜ, ᱛᱚᱵᱮ ᱥᱮᱢ ᱴᱷᱤᱠᱟᱹᱭᱟ᱾ ᱦᱮᱸ? ᱢᱟᱱᱮ ᱪᱮᱫ ᱟᱢᱟᱜ ᱵᱮᱜᱽ ᱠᱚ ᱠᱩᱢᱵᱽᱲᱩ ᱠᱮᱫ ᱛᱟᱢᱟ, ᱚᱱᱟ ᱛᱮᱜᱮ ᱵᱟᱹᱦᱩ ᱠᱚ ᱠᱩᱢᱵᱽᱲᱩ ᱠᱮᱫᱮᱭᱟ᱾ ᱵᱟᱵᱟ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱟᱢ ᱪᱮᱫ ᱮᱢ ᱞᱟᱹᱭᱮᱜᱼᱟ? ᱭᱟ, ᱪᱮᱫ ᱤᱧ ᱞᱟᱹᱭᱮᱜᱼᱟ? ᱟᱢ ᱵᱚᱠᱚᱢ ᱠᱩᱲᱤ ᱠᱩᱞᱤᱭᱮᱢ ᱥᱮ ᱱᱩᱭ᱾ ᱵᱤᱴᱤ, ᱪᱮᱫ ᱠᱟᱛᱷᱟᱭ ᱞᱟᱹᱭᱮᱜᱼᱟ ᱵᱟᱵᱟ? ᱚᱲᱟᱜ ᱨᱮᱫᱚ ᱵᱟᱹᱦᱩ ᱫᱚ ᱛᱟᱦᱮᱱ ᱠᱟᱱ ᱛᱮ᱾ ᱵᱟᱹᱦᱩ ᱫᱚᱭ ᱪᱤᱠᱟᱹ ᱠᱟᱱᱟ? ᱥᱟᱹᱨᱤ ᱜᱮ, ᱵᱟᱵᱟ ᱡᱟᱦᱟᱸᱭ ᱞᱟᱹᱭᱟ ᱚᱱᱟ ᱫᱚ ᱥᱟᱹᱨᱤ ᱜᱮᱭᱟ᱾ ᱥᱟᱹᱨᱤ ᱠᱟᱛᱷᱟ ᱜᱮ᱾ ᱥᱮᱛᱟᱜ ᱨᱮ ᱪᱟᱞᱟᱣ ᱠᱚᱜ ᱠᱟᱱᱟ, ᱟᱹᱭᱩᱵ ᱮᱱᱟ ᱦᱤᱡᱩᱜ ᱠᱟᱱᱟ, ᱚᱠᱟᱛᱮ ᱪᱟᱞᱟᱜ ᱠᱟᱱᱟ? ᱪᱟᱞᱟᱣ ᱠᱚᱜ ᱠᱟᱱᱟ ᱥᱮᱛᱟᱜ ᱨᱮ, ᱚᱲᱟᱜ ᱛᱮᱜᱮ ᱵᱟᱭ ᱨᱩᱣᱟᱹᱲ ᱠᱟᱱᱟ, ᱟᱹᱭᱩᱵ ᱩᱛᱟᱹᱨᱮ ᱦᱤᱡᱩᱜ ᱠᱟᱱᱟ᱾ ᱢᱟᱱᱮ, ᱫᱟᱜ ᱞᱩ ᱠᱷᱚᱡ ᱦᱚᱸ ᱚᱱᱠᱟ ᱜᱷᱟᱹᱲᱤᱡ᱾ ᱦᱮᱸ᱾ ᱟᱫᱚ ᱪᱮᱫ ᱫᱟᱠᱟ ᱛᱟᱹᱱᱤᱡ ᱮ ᱞᱩᱣᱟᱢᱟ, ᱫᱟᱠᱟ ᱡᱚᱢ ᱡᱚᱜ ᱦᱚᱸ ᱵᱟᱢ ᱧᱟᱢᱟ᱾ ᱤᱧᱟᱹᱜ ᱠᱚᱯᱟᱲ ᱜᱮ ᱠᱷᱟᱨᱟᱯᱟ, ᱤᱧᱟᱹᱜ ᱠᱚᱯᱟᱲ ᱜᱮ᱾ ᱨᱮᱞ ᱜᱟᱹᱰᱤ ᱠᱷᱚᱡ ᱵᱮᱜᱽ ᱠᱚ ᱠᱩᱢᱵᱽᱲᱩ ᱠᱮᱫ ᱛᱤᱧᱟ, ᱚᱲᱟᱜ ᱠᱷᱚᱡ ᱵᱟᱹᱦᱩ ᱠᱚ ᱠᱩᱢᱵᱽᱲᱩᱭ ᱠᱟᱱᱟ᱾ ᱤᱧ ᱫᱚ ᱥᱩᱠ ᱛᱤᱧ ᱵᱟᱧᱪᱟᱜᱼᱟ ᱥᱮ ᱵᱟᱝ? ᱟᱢ ᱥᱩᱠ ᱛᱮᱢ ᱵᱟᱧᱪᱟᱜᱼᱟ ᱥᱮ ᱵᱟᱝ? ᱟᱢ ᱪᱟᱞᱟᱜ ᱢᱮ, ᱯᱟᱸᱡᱟ ᱧᱟᱢᱮᱢ, ᱟᱹᱞᱤᱧ ᱰᱟᱠᱛᱚᱨ ᱠᱷᱟᱱᱟ ᱠᱷᱚᱱ ᱞᱤᱧ ᱨᱩᱣᱟᱹᱲ ᱦᱮᱡ ᱞᱮᱱ ᱜᱮ᱾ ᱯᱩᱭᱥᱟᱹ ᱦᱚᱸ ᱵᱟᱹᱱᱩᱜ ᱛᱤᱧᱟ, ᱥᱩᱫᱷᱩ 350 ᱴᱟᱠᱟ ᱥᱟᱨᱮᱡ ᱟᱠᱟᱱᱟ᱾ 350 ᱴᱟᱠᱟ᱾ ᱟᱹᱞᱤᱧ ᱥᱚᱨᱠᱟᱨ ᱰᱟᱠᱛᱚᱨ ᱠᱷᱟᱱᱟ ᱠᱷᱚᱱᱟᱜ ᱞᱤᱧ ᱯᱟᱹᱴᱤ ᱦᱤᱡᱩᱜᱼᱟ᱾ ᱫᱩ, ᱟᱢ ᱪᱟᱞᱟᱜ ᱢᱮ, ᱵᱟᱹᱦᱩᱢ ᱯᱟᱸᱡᱟᱭᱮ ᱠᱟᱱᱟ ᱥᱮ ᱚᱲᱟᱜ ᱮᱢ ᱯᱟᱸᱡᱟᱭᱮᱫᱼᱟ? ᱚᱲᱟᱜ ᱨᱮᱫᱚ ᱵᱟᱹᱱᱩᱭᱟ ᱵᱟᱹᱦᱩ᱾ ᱚᱲᱟᱜ ᱨᱮᱫᱚ ᱵᱟᱹᱱᱩᱭᱟ᱾ ᱟᱫᱚ ᱤᱧ ᱫᱟᱠᱟ ᱨᱮᱸᱜᱮᱡ ᱤᱧ ᱠᱟᱱᱟ, ᱚᱠᱚᱭ ᱤᱢᱟᱹᱧᱟ? ᱤᱧ ᱫᱚ ᱨᱮᱸᱜᱮᱡ ᱛᱤᱧ ᱦᱮᱡ ᱟᱠᱟᱱᱟ, ᱟᱢ ᱚᱠᱚᱭ ᱮᱢᱟᱢᱟ? ᱮ ᱵᱤᱴᱤ, ᱪᱚ ᱪᱟᱹᱞᱩ᱾ ᱫᱟᱠᱟ ᱜᱮ ᱵᱟᱞᱮ ᱪᱚᱸᱫᱟ ᱟᱠᱟᱫ, ᱵᱟᱹᱦᱩ ᱜᱮ ᱛᱟᱦᱮᱱᱟ ᱛᱚᱵᱮ ᱛᱚ ᱫᱟᱠᱟᱢ ᱪᱚᱸᱫᱟᱭᱟ᱾ ᱮ ᱵᱤᱴᱤ, ᱪᱚ, ᱴᱷᱮᱞᱟᱣ ᱤᱫᱤᱧ ᱢᱮ᱾ ᱵᱟᱹᱭ ᱵᱟᱹᱭ ᱛᱮᱢ ᱵᱷᱤᱸᱫᱟᱹᱲᱤᱧᱟ, ᱵᱟᱠᱷᱟᱱ ᱛᱟᱹᱦᱩᱢ ᱡᱚᱠᱷᱚᱢ ᱠᱚ ᱧᱟᱢᱟ᱾ ᱥᱟᱵ ᱨᱩᱡ ᱠᱚᱜ ᱢᱮ᱾ ᱪᱚ᱾ ᱵᱟᱭ ᱪᱷᱟᱲᱟᱣ᱾ ᱮ ᱜᱚ᱾ ᱮ ᱜᱚ, ᱛᱤᱥ ᱨᱮ ᱚᱱᱟ ᱦᱩᱲᱩ ᱨᱮᱱᱟᱜ ᱤᱧ ᱦᱩᱲᱩ ᱟᱹᱜᱩᱭᱟ, ᱦᱮᱸ? ᱦᱟᱯᱮ, ᱛᱷᱤᱨᱚᱜ ᱢᱮ᱾ ᱛᱷᱤᱨᱚᱜ ᱢᱮ᱾ ᱦᱩᱲᱩ ᱫᱚ ᱛᱟᱭᱚᱢ ᱛᱮᱢ ᱦᱩᱲᱩᱝᱟ᱾ ᱱᱚᱰᱮ ᱤᱧ ᱪᱮᱫ ᱤᱧ ᱦᱩᱲᱩᱝᱟ, ᱚᱱᱟ ᱧᱮᱞ ᱢᱮ᱾ ᱮ ᱜᱚ, ᱪᱚᱞᱚ, ᱫᱟᱠᱟ ᱠᱚ ᱨᱮᱸᱜᱮᱡ ᱟᱠᱟᱫ ᱢᱮ ᱯᱟᱪᱮ᱾ ᱫᱟᱠᱟ ᱫᱚ ᱨᱮᱸᱜᱮᱡ ᱠᱟᱹᱫᱤᱧ ᱜᱮᱭᱟ᱾ ᱫᱟᱠᱟ ᱫᱚ ᱨᱮᱸᱜᱮᱡ ᱠᱟᱹᱫᱤᱧᱟ, ᱢᱮᱱᱠᱷᱟᱱ ᱱᱚᱰᱮ ᱫᱟᱠᱟ ᱪᱚᱸᱫᱟ ᱦᱩᱭᱩᱜᱼᱟ, ᱚᱱᱟ ᱵᱟᱠᱷᱨᱟ ᱫᱚ ᱥᱟᱦᱟᱱᱤᱧ ᱟᱹᱜᱩ ᱛᱟᱨᱟ᱾ ᱮ ᱫᱟ, ᱱᱤᱭᱟᱹ ᱫᱷᱟᱣ ᱫᱚ ᱮᱥᱮᱞ ᱧᱚᱜ ᱜᱮᱢ ᱦᱮᱡ ᱮᱱᱟ᱾ ᱦᱳᱭᱟ, ᱦᱳᱭᱟ, ᱮᱥᱮᱞ ᱧᱚᱜ ᱜᱮ᱾ ᱪᱩᱯ! ᱮᱠᱫᱚᱢ ᱚᱸᱰᱮ ᱛᱤᱸᱜᱩ ᱛᱷᱤᱨ᱾ ᱞᱟᱹᱭ ᱠᱮᱫᱟᱹᱧ ᱢᱟᱱᱮ ᱛᱤᱸᱜᱩ ᱛᱷᱤᱨ᱾ ᱛᱤᱸᱜᱩ ᱟᱠᱟᱱ ᱜᱮᱭᱟ᱾ ᱟᱪᱪᱷᱟ, ᱟᱢ ᱫᱚ ᱱᱚᱰᱮ ᱪᱮᱫ ᱮᱢ ᱪᱤᱠᱟᱹᱭᱮᱫ ᱛᱟᱦᱮᱸᱫ? ᱦᱩᱲᱩ ᱦᱩᱲᱩᱝ ᱤᱧ ᱞᱟᱹᱭᱮᱫ ᱛᱟᱦᱮᱸᱫ᱾ ᱦᱳᱭ, ᱦᱩᱲᱩ ᱦᱩᱲᱩᱝ᱾ ᱤᱧ ᱞᱤᱧ ᱞᱟᱹᱭᱟᱹᱧ ᱠᱟᱱᱟ, ᱟᱢ ᱫᱟᱫᱟ ᱵᱟᱹᱱᱩᱜ᱾ ᱵᱟᱵᱟ ᱦᱟᱹᱛᱤ ᱧᱮᱞᱛᱮ ᱵᱚᱛᱚᱨ ᱛᱮ ᱯᱟᱨᱠᱚᱢ ᱠᱷᱚᱱᱮ ᱧᱩᱨᱮᱱ ᱛᱮ ᱰᱟᱸᱰᱟ ᱦᱟᱹᱥᱩ ᱠᱮᱫᱮ ᱛᱮ ᱩᱱᱤ ᱰᱟᱠᱛᱚᱨ ᱠᱷᱟᱱᱟᱭ ᱪᱟᱞᱟᱣᱮᱱᱟ᱾ ᱮ ᱜᱚ, ᱚᱱᱟ ᱫᱚᱧ ᱵᱟᱰᱟᱭ ᱜᱮᱭᱟ᱾ ᱵᱤᱴᱤ ᱦᱚᱸᱭ ᱪᱟᱞᱟᱣ ᱟᱠᱟᱱᱟ᱾ ᱚᱲᱟᱜ ᱨᱮ ᱮᱠᱷᱮᱱ ᱰᱤᱯᱪᱤ ᱢᱮᱱᱟᱜᱼᱟ, ᱫᱟᱠᱟ ᱵᱟᱹᱱᱩᱜᱼᱟ᱾ ᱩᱱᱤ ᱵᱤᱴᱤ ᱜᱤᱧ ᱞᱟᱹᱭᱟᱫ ᱛᱟᱦᱮᱸᱫ, ᱪᱚᱸᱫᱟ ᱦᱟᱛᱟᱣ ᱢᱮ, ᱛᱮᱦᱮᱧ ᱫᱚ ᱤᱧᱟᱹᱜ ᱠᱟᱹᱢᱤ ᱮᱴᱟᱜ ᱨᱮ ᱢᱮᱱᱟᱜᱼᱟ᱾ ᱤᱧᱤᱧ ᱦᱮᱡ ᱮᱱᱟ, ᱫᱟᱠᱟ ᱵᱟᱹᱧ ᱧᱟᱢ ᱞᱮᱫᱟ, ᱨᱮᱸᱜᱮᱡ ᱛᱮ᱾ ᱮ ᱫᱟ, ᱦᱚᱞᱟ ᱦᱟᱹᱛᱤ ᱫᱚ ᱟᱞᱮ ᱜᱮᱞᱮ ᱞᱟᱜᱟ ᱞᱮᱫ ᱠᱚᱣᱟ᱾ ᱟᱯᱮ ᱜᱮᱯᱮ ᱞᱟᱜᱟ ᱠᱟᱜ ᱠᱚᱣᱟ? ᱟᱪᱪᱷᱟ, ᱚᱱᱟ ᱠᱷᱟᱹᱛᱤᱨ ᱜᱮ ᱟᱞᱮ ᱚᱲᱟᱜ ᱨᱮᱯᱮ ᱞᱟᱜᱟ ᱠᱷᱟᱹᱲ ᱠᱟᱜ ᱠᱚᱣᱟ ᱵᱟ? ᱟᱪᱪᱷᱟᱧ ᱵᱩᱡᱷᱟᱹᱣ ᱠᱮᱜᱼᱟ, ᱦᱟᱹᱛᱤᱢ ᱞᱟᱜᱟᱭᱮᱫ ᱠᱚ ᱛᱟᱦᱮᱸᱫ, ᱞᱟᱜᱟ ᱞᱟᱜᱟ ᱛᱮ ᱟᱨ ᱪᱮᱫ ᱦᱟᱸᱜ ᱮᱢ ᱞᱟᱜᱟ ᱰᱷᱟᱝ ᱠᱟᱜᱼᱟ ᱚᱠᱟᱨᱮ, ᱚᱱᱟ ᱫᱚᱧ ᱴᱷᱤᱠᱟᱹ ᱠᱮᱜᱼᱟ ᱱᱤᱛᱚᱜ ᱜᱮ᱾ ᱟᱪᱪᱷᱟ, ᱮ ᱜᱚ, ᱟᱢ ᱜᱮᱢ ᱞᱟᱹᱭᱮᱫ ᱛᱟᱦᱮᱸᱫ ᱟᱞᱚᱢ ᱥᱮᱱᱚᱜᱼᱟ ᱛᱟᱢᱤᱞᱱᱟᱰᱩ᱾ ᱦᱳᱭ᱾ ᱟᱢ ᱠᱷᱟᱹᱛᱤᱨ ᱛᱤᱧ ᱪᱟᱞᱟᱣᱮᱱᱟ᱾ ᱛᱟᱞᱟᱨᱮ ᱯᱩᱭᱥᱟᱹ 12,300 ᱴᱟᱠᱟᱧ ᱵᱷᱮᱡᱟᱣᱟᱫ ᱢᱮ ᱛᱟᱦᱮᱸᱫ᱾ ᱚᱱᱟ ᱢᱟ ᱵᱷᱮᱡᱟ ᱞᱮ, ᱚᱱᱟ ᱢᱟ ᱥᱟᱹᱲᱤ ᱥᱟᱭᱟ ᱠᱤᱨᱤᱧ ᱵᱟᱠᱷᱨᱟ ᱡᱷᱚᱛᱚᱧ ᱮᱢᱟᱫ ᱢᱮ᱾ ᱦᱮᱸ? ᱱᱟᱣᱟ ᱥᱟᱹᱲᱤᱧ ᱦᱟᱛᱟᱣ ᱮᱱᱛᱮ ᱨᱮᱦᱚᱸ ᱠᱷᱚᱵᱚᱨ ᱡᱟᱦᱟᱸᱧ ᱟᱸᱡᱚᱢ ᱠᱮᱜᱼᱟ, ᱟᱹᱛᱩ ᱴᱚᱞᱟ ᱨᱮᱱ ᱦᱚᱲ ᱡᱟᱦᱟᱸ ᱠᱚ ᱞᱟᱹᱭ ᱟᱹᱫᱤᱧᱟ, ᱛᱟᱞᱟ ᱛᱟᱞᱟ ᱨᱮ ᱯᱷᱳᱱ ᱠᱟᱛᱮ ᱡᱟᱦᱟᱸ ᱠᱚ ᱞᱟᱹᱭ ᱟᱹᱫᱤᱧᱟ, ᱵᱟᱵᱟ ᱡᱟᱦᱟᱸᱭ ᱞᱟᱹᱭ ᱟᱹᱫᱤᱧᱟ, ᱵᱤᱴᱤ ᱡᱟᱦᱟᱸᱭ ᱞᱟᱹᱭ ᱟᱹᱫᱤᱧᱟ, ᱚᱱᱟ ᱫᱚ ᱪᱮᱫ ᱠᱟᱱᱟ? ᱦᱟᱯᱮ, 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 ᱤᱱᱠᱟᱹ ᱨᱮᱜᱮ ᱛᱟᱦᱮᱱ ᱵᱤᱱ᱾ ᱱᱚᱣᱟ ᱫᱚ ᱮᱠᱥᱚᱱ ᱫᱚ ᱟᱹᱣᱨᱤᱧ ᱥᱴᱟᱨᱴᱟ, ᱱᱚᱣᱟ ᱫᱚᱧ ᱜᱚᱜ ᱠᱮᱜᱼᱟ ᱥᱟᱦᱟᱱ ᱯᱟᱛᱟ᱾ ᱵᱩᱡᱷᱟᱹᱣ ᱠᱮᱜᱼᱟ? ᱮ ᱫᱟ, ᱟᱫᱚ ᱪᱮᱫ? ᱪᱮᱫ ᱭᱟ ᱵᱚᱫᱟ ᱞᱮᱠᱟᱢ ᱪᱮᱫ ᱮᱢ? ᱢᱚᱱᱮ ᱵᱷᱤᱛᱤᱨ ᱨᱮᱱᱟᱜ ᱫᱩᱠ, ᱢᱟᱱᱮ, ᱟᱹᱰᱤ ᱠᱚᱥᱴᱚᱧ ᱵᱩᱡᱷᱟᱹᱣᱮᱫᱼᱟ᱾ ᱚᱠᱚᱭ ᱦᱚᱸ ᱵᱟᱹᱧ ᱞᱟᱹᱭ ᱫᱟᱲᱮᱭᱟᱠᱚ ᱠᱟᱱᱟ᱾ ᱟᱹᱰᱤ ᱢᱟᱨᱟᱝ ᱤᱧ ᱵᱷᱩᱞ ᱠᱮᱜᱼᱟ᱾ ᱢᱟᱱᱮ, ᱱᱟᱣᱟ ᱱᱟᱣᱟᱧ ᱵᱟᱯᱞᱟᱭᱮᱱᱟ ᱟᱨ ᱥᱚᱸᱜᱮ ᱜᱮ ᱤᱧ ᱵᱟᱵᱟᱣᱟᱜ ᱠᱟᱛᱷᱟ ᱛᱮ, ᱢᱟᱱᱮ, ᱩᱱᱤᱭᱟᱜ ᱨᱚᱦᱮᱫ ᱵᱟᱹᱧ ᱥᱟᱦᱟᱣ ᱞᱮᱫ ᱛᱤᱧ ᱩᱴᱷᱟᱹᱣᱮᱱᱟ ᱛᱟᱢᱤᱞᱱᱟᱰᱩ ᱠᱟᱹᱢᱤ᱾ ᱡᱩᱫᱤ ᱤᱱ ᱦᱤᱞᱳᱜ ᱵᱟᱹᱧ ᱪᱟᱞᱟᱣ ᱠᱚᱜᱼᱟ ᱛᱟᱢᱤᱞᱱᱟᱰᱩ ᱠᱟᱹᱢᱤ, ᱤᱧ ᱵᱟᱹᱦᱩ ᱥᱟᱞᱟᱜ ᱤᱧ ᱛᱟᱦᱮᱸ ᱠᱚᱜᱼᱟ, ᱯᱟᱞᱮ ᱛᱮᱦᱮᱧᱟᱜ ᱫᱤᱱ ᱫᱚ ᱧᱮᱞ ᱵᱟᱝ ᱦᱩᱭ ᱠᱚᱜᱼᱟ᱾ ᱪᱮᱫ ᱤᱧ ᱪᱤᱠᱟᱹᱭᱟ? ᱤᱧᱟᱹᱜ ᱫᱩᱠ, ᱤᱧᱟᱹᱜ ᱠᱚᱯᱟᱲ ᱡᱚᱛᱚᱱᱟᱜ ᱠᱷᱟᱨᱟᱯ ᱜᱮᱛᱤᱧᱟ᱾ ᱤᱧ ᱜᱮ ᱱᱩᱱᱟᱹᱜ ᱫᱩᱠ ᱫᱩᱧ ᱧᱟᱢᱮᱜᱼᱟ᱾ ᱦᱚᱲ ᱫᱚ ᱯᱟᱞᱮ ᱥᱩᱠ ᱨᱮᱜᱮ ᱢᱮᱱᱟᱜ ᱠᱚᱣᱟ, ᱤᱧᱟᱹᱜ ᱠᱚᱯᱟᱲ ᱜᱮ ᱠᱷᱟᱨᱟᱯᱟ᱾ ᱪᱮᱫ ᱤᱧ ᱪᱤᱠᱟᱹᱭᱟ? ᱚᱱᱟ ᱠᱷᱟᱹᱛᱤᱨ ᱢᱤᱫᱴᱟᱝ ᱡᱤᱱᱤᱥ ᱫᱩᱧ ᱴᱷᱤᱠᱟᱹ ᱩᱛᱟᱹᱨ ᱠᱮᱜᱼᱟ, ᱴᱷᱤᱠᱟᱹ ᱩᱛᱟᱹᱨ ᱠᱮᱜᱼᱟᱹᱧ ᱟᱨ ᱫᱤᱥᱚᱢ ᱦᱚᱲ ᱦᱚᱧ ᱢᱮᱱ ᱩᱛᱟᱹᱨ ᱟᱠᱚᱣᱟ, ᱡᱟᱦᱟᱸᱭ ᱠᱚᱲᱟ ᱠᱚ ᱡᱩᱫᱤ ᱱᱟᱣᱟ ᱱᱟᱣᱟ ᱯᱮ ᱵᱟᱯᱞᱟᱜ ᱠᱟᱱᱟ, ᱱᱟᱣᱟ ᱱᱟᱣᱟ ᱵᱟᱯᱞᱟ ᱠᱟᱛᱮᱫ, ᱵᱟᱯᱞᱟ ᱛᱚᱨᱟ, ᱢᱮᱱᱫᱚ ᱛᱟᱢᱤᱞᱱᱟᱰᱩ, ᱦᱟᱭᱫᱨᱟᱵᱟᱫᱽ, ᱵᱚᱢᱵᱮ, ᱫᱤᱞᱞᱤ ᱠᱟᱹᱢᱤ, ᱵᱟᱦᱨᱮ ᱫᱤᱥᱚᱢ ᱠᱟᱹᱢᱤ ᱟᱞᱚᱯᱮ ᱪᱟᱞᱟᱜᱼᱟ᱾ ᱟᱨ ᱡᱩᱫᱤ ᱯᱮ ᱪᱟᱞᱟᱜᱼᱟ, ᱛᱚᱵᱮ ᱫᱚ ᱵᱟᱹᱦᱩ ᱚᱠᱟ ᱥᱮᱱᱮ ᱪᱟᱞᱟᱜᱼᱟᱭ, ᱚᱱᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾